ᱡᱚᱛᱚ ᱠᱚ ᱡᱚᱭ ᱢᱟᱹᱥᱤ᱾ ᱫᱩᱞᱟᱹᱲᱤᱭᱟᱹ ᱠᱚ, ᱜᱩᱱᱢᱟᱱ ᱡᱚᱦᱟᱨ, ᱤᱥᱚᱨ ᱵᱟᱵᱟ ᱜᱩᱱᱢᱟᱱ ᱡᱚᱦᱟᱨ ᱤᱧ ᱮᱢᱟᱭ ᱠᱟᱱᱟ, ᱢᱚᱡᱽ ᱮ ᱫᱚᱦᱚ ᱟᱠᱟᱫ ᱫᱤᱧ ᱧᱩᱛᱩᱢ ᱛᱮ᱾ ᱟᱨ ᱟᱥᱚᱜ ᱠᱟᱹᱱᱟᱹᱧ ᱟᱯᱮ ᱡᱚᱛᱚ ᱦᱚᱲ ᱠᱚ ᱢᱚᱡᱽ ᱢᱮᱱᱟᱜ ᱯᱮᱭᱟ᱾ ᱟᱨ ᱱᱤᱭᱟᱹ ᱜᱮ ᱤᱧ ᱥᱮᱫ ᱠᱷᱚᱱ ᱟᱭᱢᱟ ᱥᱟᱨᱦᱟᱣ, ᱟᱯᱮ ᱢᱚᱡᱽ ᱢᱮᱱᱟᱜ ᱯᱮ ᱥᱮᱫ ᱛᱮ ᱞᱮᱠᱟᱛᱮ ᱤᱥᱚᱨ ᱵᱟᱵᱟ ᱜᱩᱱᱢᱟᱱ ᱡᱚᱦᱟᱨ ᱮᱢᱟᱭ ᱯᱮ ᱡᱟᱣ ᱦᱤᱞᱳᱜ, ᱮᱱᱛᱮ ᱪᱮᱫᱟᱜ ᱩᱱᱤ ᱫᱚ ᱢᱚᱡᱽ ᱮ ᱫᱚᱦᱚ ᱟᱠᱟᱫ ᱯᱮᱭᱟ ᱥᱮ ᱢᱚᱡᱽ ᱮ ᱫᱚᱦᱚᱭᱮᱫ ᱵᱚᱱ ᱠᱟᱱᱟ᱾ ᱟᱨ ᱚᱱᱟ ᱥᱮᱫ ᱞᱮᱠᱟᱛᱮ ᱡᱟᱣ ᱦᱤᱞᱳᱜ ᱜᱩᱱᱢᱟᱱ ᱡᱚᱦᱟᱨ ᱮᱢᱟᱭ ᱨᱮᱭᱟᱜ ᱡᱟᱹᱨᱩᱲ ᱢᱮᱱᱟᱜᱼᱟ᱾ ᱛᱚ ᱫᱮᱞᱟ ᱵᱚᱱ ᱱᱤᱭᱟᱹ ᱚᱠᱛᱮ ᱨᱮ ᱫᱩᱞᱟᱹᱲᱤᱭᱟᱹ ᱠᱚ ᱵᱟᱭᱵᱮᱞ ᱠᱷᱚᱱ ᱤᱥᱚᱨᱟᱜ ᱠᱟᱛᱷᱟ ᱵᱚᱱ ᱪᱮᱫᱟ, ᱤᱥᱚᱨᱟᱜ ᱠᱟᱛᱷᱟ ᱵᱚᱱ ᱯᱟᱲᱦᱟᱣᱟ, ᱤᱥᱚᱨᱟᱜ ᱠᱟᱛᱷᱟ ᱵᱚᱱ ᱧᱮᱞᱟ᱾ ᱟᱨ ᱚᱱᱟ ᱫᱚᱵᱚᱱ ᱧᱟᱢᱟ ᱛᱮᱦᱮᱧ ᱱᱤᱭᱟᱹ ᱚᱠᱛᱮ ᱨᱮ, ᱚᱠᱟᱴᱟᱜ ᱫᱚ ᱡᱚᱦᱚᱱ ᱥᱚᱫᱚᱨ ᱯᱩᱛᱷᱤ, ᱢᱮᱛᱟᱜ ᱢᱮ ᱚᱱᱟ ᱨᱮᱭᱟᱜ 22 ᱨᱮᱭᱟᱜ 14᱾ ᱟᱨ ᱚᱸᱰᱮ ᱵᱚᱱ ᱚᱴᱟᱜᱟ ᱟᱨ ᱚᱱᱟ ᱵᱚᱱ ᱧᱟᱢᱟ 22 ᱨᱮᱭᱟᱜ 14 ᱨᱮ᱾ ᱰᱟᱭᱨᱮᱠᱴ ᱵᱚᱱ ᱪᱟᱞᱟᱜ ᱠᱟᱱᱟ᱾ ᱤᱧᱟᱹᱜ ᱵᱤᱥᱚᱭ ᱚᱠᱟᱴᱟᱜ ᱴᱚᱯᱤᱠ ᱠᱟᱱᱟ, ᱚᱱᱟ ᱵᱤᱥᱚᱭ ᱫᱚ ᱱᱚᱣᱟ ᱠᱟᱱᱟ ᱫᱩᱞᱟᱹᱲᱤᱭᱟᱹ ᱠᱚ, ᱤᱥᱚᱨ ᱵᱟᱵᱟ ᱡᱤᱥᱩ ᱢᱟᱹᱥᱤ, ᱚᱱᱮ ᱚᱠᱟᱴᱟᱜ ᱡᱤᱥᱩ ᱢᱟᱹᱥᱤ ᱵᱚᱱ ᱟᱸᱜᱚᱪ ᱤᱫᱤ ᱠᱟᱱ, ᱟᱛᱟᱝ ᱤᱫᱤ ᱠᱟᱱ ᱵᱚᱱ, ᱟᱯᱱᱟᱨ ᱤᱫᱤ ᱠᱟᱱ ᱵᱚᱱ, ᱢᱤᱫᱴᱮᱱ ᱠᱤᱪᱨᱤᱡ ᱞᱮᱠᱟ ᱟᱵᱚ ᱵᱚᱱ ᱦᱚᱨᱚᱜ ᱤᱫᱤ ᱠᱟᱱᱟ ᱫᱩᱞᱟᱹᱲᱤᱭᱟᱹ᱾ ᱱᱤᱭᱟᱹ ᱵᱚᱱ ᱪᱮᱫ ᱠᱟᱜ ᱢᱟ, ᱢᱤᱫᱴᱮᱱ ᱠᱤᱪᱨᱤᱡ ᱞᱮᱠᱟ᱾ ᱟᱨ ᱚᱱᱟ ᱠᱤᱪᱨᱤᱡ ᱫᱚ ᱛᱮᱦᱮᱧ ᱟᱹᱣᱨᱤᱢ ᱜᱩᱡᱩᱜ ᱦᱟᱹᱵᱤᱡ ᱟᱞᱚᱢ ᱛᱩᱫ ᱜᱤᱰᱤᱭᱟ᱾ ᱦᱟᱞᱮᱞᱩᱭᱟ᱾ ᱟᱹᱣᱨᱤᱢ ᱜᱩᱡᱩᱜ, ᱢᱮᱛᱟᱜ ᱢᱮ, ᱱᱚᱣᱟ ᱫᱷᱟᱹᱨᱛᱤ ᱟᱹᱣᱨᱤᱢ ᱵᱟᱹᱜᱤᱭᱟ ᱫᱷᱟᱹᱨᱤᱡ ᱚᱱᱟ ᱡᱤᱥᱩ ᱢᱟᱹᱥᱤᱭᱟᱜ ᱰᱟᱦᱟᱨ ᱨᱮ ᱟᱢ ᱫᱚ ᱛᱟᱲᱟᱢ ᱟᱠᱟᱭ ᱜᱮ ᱛᱟᱦᱮᱱ ᱦᱩᱭᱩᱜ ᱛᱟᱢᱟ ᱫᱩᱞᱟᱹᱲᱤᱭᱟᱹ᱾ ᱢᱮᱱᱠᱷᱟᱱ ᱫᱮᱞᱟ ᱵᱚᱱ ᱱᱤᱭᱟᱹ ᱚᱠᱛᱮ ᱨᱮ ᱚᱠᱟᱴᱟᱜ ᱫᱚ ᱛᱮᱦᱮᱧ ᱵᱚᱱ ᱧᱮᱞᱟ, ᱢᱮᱛᱟᱜ ᱢᱮ ᱡᱚᱦᱚᱱ ᱥᱚᱫᱚᱨ, ᱢᱮᱛᱟᱜ 22 ᱨᱮᱭᱟᱜ ᱟᱨ ᱚᱱᱟ ᱨᱮᱭᱟᱜ 14 ᱵᱚᱱ ᱧᱮᱞᱟ᱾ ᱟᱨ ᱚᱸᱰᱮ ᱪᱮᱫ ᱚᱞ ᱟᱠᱟᱱᱟ? ᱱᱚᱰᱮ ᱱᱚᱝᱠᱟᱭ ᱢᱮᱱᱮᱫ ᱠᱟᱱᱟ, ᱟᱨ ᱱᱚᱰᱮᱧ ᱯᱟᱲᱦᱟᱣ ᱟᱸᱡᱚᱢ ᱵᱚᱱᱟ᱾ ᱱᱚᱰᱮ ᱱᱚᱝᱠᱟᱭ ᱢᱮᱱᱮᱫ ᱠᱟᱱᱟ, ᱵᱷᱟᱹᱜᱟᱱ ᱜᱮᱭᱟ ᱠᱚ ᱩᱱᱠᱩ, ᱚᱱᱮ ᱚᱠᱚᱭ ᱫᱚ ᱟᱠᱚᱣᱟᱜ ᱩᱭᱩᱱᱟᱜ ᱟᱝᱜᱽᱨᱚᱵ ᱠᱚ ᱟᱹᱨᱩᱵ ᱥᱟᱯᱷᱟᱭᱮᱫ ᱠᱟᱱ ᱛᱟᱠᱚ᱾ ᱦᱟᱞᱮᱞᱩᱭᱟ᱾ ᱵᱷᱟᱹᱜᱟᱱ ᱜᱮᱭᱟ ᱠᱚ ᱩᱱᱠᱩ, ᱚᱠᱚᱭ ᱫᱚ ᱟᱠᱚᱣᱟᱜ ᱩᱭᱩᱱᱟᱜ ᱟᱝᱜᱽᱨᱚᱵ ᱠᱚ ᱟᱹᱨᱩᱵ ᱥᱟᱯᱷᱟᱭᱮᱫ ᱠᱟᱱ ᱛᱟᱠᱚ, ᱮᱱᱛᱮ ᱩᱱᱠᱩ ᱫᱚ ᱡᱤᱭᱚᱱ ᱨᱮᱭᱟᱜ ᱡᱤᱛ ᱴᱩᱯᱨᱤ ᱵᱟᱠᱚ ᱮᱲᱮᱜᱼᱟ᱾ ᱦᱟᱞᱮᱞᱩᱭᱟ᱾ ᱫᱩᱞᱟᱹᱲᱤᱭᱟᱹ ᱠᱚ, ᱠᱟᱛᱷᱟ ᱱᱚᱣᱟ ᱠᱟᱱᱟ, ᱚᱱᱮ ᱡᱤᱥᱩ ᱢᱟᱹᱥᱤ ᱵᱚᱱ ᱟᱛᱟᱝ ᱠᱟᱫᱮ, ᱚᱱᱮ ᱵᱚᱱ ᱟᱸᱜᱚᱪ ᱟᱠᱟᱫᱮ, ᱚᱱᱮ ᱚᱱᱟ ᱡᱤᱭᱚᱱ, ᱚᱱᱮ ᱚᱠᱟᱴᱟᱜ ᱫᱚ ᱡᱤᱥᱩ ᱢᱟᱹᱥᱤ ᱮᱢ ᱠᱟᱣᱟᱫ ᱵᱚᱱ, ᱚᱱᱮ ᱚᱱᱟ ᱡᱤᱭᱚᱱ ᱡᱟᱣ ᱦᱤᱞᱳᱜ ᱤᱥᱚᱨ ᱵᱟᱵᱟ ᱴᱷᱮᱡ ᱥᱩᱨᱩᱜ ᱡᱤᱭᱚᱱ ᱠᱟᱱ ᱛᱟᱵᱚᱱᱟ᱾ ᱡᱟᱣ ᱦᱤᱞᱳᱜ ᱩᱱᱤ ᱥᱤᱥᱤᱨᱡᱟᱹᱣ ᱤᱥᱚᱨ ᱵᱟᱵᱟ ᱴᱷᱮᱡ ᱥᱩᱨᱩᱜ ᱡᱤᱭᱚᱱ ᱠᱟᱱ ᱛᱟᱵᱚᱱᱟ᱾ ᱟᱨ ᱛᱤᱱ ᱨᱮ ᱡᱩᱫᱤ ᱵᱚᱱ ᱥᱩᱨ ᱞᱮᱱ ᱠᱷᱟᱱ, ᱚᱱᱮ ᱚᱱᱟ ᱛᱮᱫ ᱠᱟᱱ ᱜᱮᱭᱟ ᱵᱚᱞᱮ ᱟᱵᱚ ᱫᱚᱵᱚᱱ ᱪᱮᱠᱟᱜ ᱠᱟᱱᱟ ᱵᱚᱱ, ᱟᱹᱨᱩᱵ ᱥᱟᱯᱷᱟᱜ ᱠᱟᱱᱟ ᱵᱚᱱ᱾ ᱚᱱᱟ ᱠᱟᱱ ᱜᱮᱭᱟ ᱚᱱᱮ ᱟᱵᱚ ᱫᱚᱵᱚᱱ ᱥᱩᱨᱩᱜ ᱠᱟᱱᱟ, ᱟᱨ ᱵᱚᱱ ᱟᱹᱨᱩᱵ ᱥᱟᱯᱷᱟᱜ ᱠᱟᱱᱟ ᱫᱩᱞᱟᱹᱲᱤᱭᱟᱹ ᱠᱚ᱾ ᱢᱮᱱᱠᱷᱟᱱ ᱤᱧ ᱱᱚᱣᱟ ᱜᱮ ᱢᱮᱢᱮᱱ ᱥᱟᱱᱟᱭᱮᱫᱤᱧ ᱠᱟᱱᱟ, ᱟᱵᱚ ᱛᱟᱞᱟᱨᱮ ᱱᱚᱣᱟ ᱜᱮ ᱤᱧ ᱫᱚ ᱨᱚᱲ ᱥᱟᱱᱟᱭᱮᱫᱤᱧ ᱠᱟᱱᱟ, ᱛᱤᱱᱨᱮ ᱡᱤᱥᱩ ᱢᱟᱹᱥᱤ ᱵᱚᱱ ᱟᱸᱜᱚᱪ ᱫᱮ ᱠᱟᱱᱟ, ᱟᱵᱚ ᱵᱚᱱ ᱧᱮᱞ ᱟᱠᱟᱫ ᱠᱚᱜᱮᱭᱟ, ᱡᱟᱦᱟᱱ ᱠᱚᱞᱮᱡᱽ ᱠᱚ, ᱠᱚᱞᱮᱡᱽ ᱨᱮᱱ ᱥᱮ ᱟᱨᱢᱤ ᱠᱚ ᱥᱮ ᱡᱟᱦᱟᱱ ᱠᱚᱜᱮ ᱵᱚᱱ ᱧᱮᱞ ᱟᱠᱟᱫ ᱠᱚᱣᱟ, ᱢᱤᱫᱴᱮᱱ ᱰᱨᱮᱥ ᱛᱟᱦᱮᱱ ᱠᱟᱱ ᱛᱟᱠᱚᱣᱟ᱾ ᱚᱱᱟ ᱰᱨᱮᱥ ᱛᱮᱜᱮ ᱠᱚ ᱩᱨᱩᱢᱚᱜ ᱠᱟᱱᱟ ᱫᱩᱞᱟᱹᱲᱤᱭᱟᱹ ᱠᱚ, ᱡᱮ ᱱᱩᱭ ᱫᱚ ᱱᱚᱣᱟ ᱠᱚᱞᱮᱡᱽ ᱨᱮᱱ ᱠᱟᱱᱟᱭ, ᱱᱩᱭ ᱫᱚ ᱱᱚᱰᱮᱱᱤᱡ ᱠᱟᱹᱢᱤᱭᱟᱹ ᱦᱚᱲ ᱠᱟᱱᱟᱭ᱾ ᱛᱮᱦᱮᱧ ᱟᱞᱟᱝᱟᱜ ᱡᱤᱭᱚᱱ ᱨᱮ ᱡᱤᱥᱩ ᱢᱟᱹᱥᱤᱭᱟᱜ ᱠᱟᱛᱷᱟ ᱡᱩᱫᱤ ᱵᱟᱹᱱᱩᱜ ᱠᱷᱟᱱ, ᱛᱚ ᱟᱞᱟᱝ ᱫᱚ ᱮᱴᱟᱜ ᱮᱴᱟᱜᱟᱜ ᱰᱨᱮᱥ ᱞᱟᱝ ᱦᱚᱨᱚᱜ ᱟᱠᱟᱫᱟ, ᱮᱴᱟᱜ ᱮᱴᱟᱜᱟᱜ ᱵᱤᱥᱚᱭ ᱟᱞᱟᱝ ᱴᱷᱮᱡ ᱢᱮᱱᱟᱜᱼᱟ, ᱚᱱᱮ ᱚᱠᱟᱴᱟᱜ ᱫᱚ ᱛᱮᱦᱮᱧ ᱮᱴᱟᱜᱟᱜ ᱠᱟᱹᱢᱤᱭᱟᱹ ᱦᱚᱲ ᱠᱟᱱᱟ ᱞᱟᱝ᱾ ᱟᱞᱟᱝ ᱫᱚ ᱤᱥᱚᱨᱮ ᱵᱟᱪᱷᱟᱣ ᱟᱠᱟᱫ ᱞᱟᱝᱟ ᱡᱮ ᱟᱭᱟᱜ ᱠᱟᱹᱢᱤᱭᱟᱹ ᱞᱟᱹᱜᱤᱫ ᱛᱮ᱾ ᱟᱵᱚ ᱫᱚ ᱡᱤᱥᱩ ᱢᱟᱹᱥᱤ ᱵᱟᱪᱷᱟᱣ ᱟᱠᱟᱫ ᱵᱚᱱᱟ, ᱟᱵᱚ ᱫᱚ ᱤᱥᱚᱨᱮ ᱵᱟᱪᱷᱟᱣ ᱟᱠᱟᱫ ᱵᱚᱱᱟ, ᱡᱮᱢᱚᱱ ᱟᱵᱚ ᱟᱵᱚ ᱱᱚᱣᱟ ᱵᱚᱱ ᱠᱟᱹᱢᱤ, ᱟᱵᱚ ᱱᱚᱣᱟ ᱵᱚᱱ, ᱚᱱᱮ ᱚᱠᱟᱴᱟᱜ ᱫᱚ ᱤᱥᱥᱚᱨ ᱵᱟᱵᱟ ᱚᱱᱮ ᱚᱠᱟᱴᱟᱜ ᱫᱚ ᱟᱡ ᱠᱟᱹᱢᱤ ᱥᱟᱱᱟᱭᱮᱫᱮ ᱠᱟᱱ, ᱚᱱᱟ ᱟᱵᱚ ᱦᱚᱛᱮ ᱛᱮ ᱠᱟᱹᱢᱤ ᱥᱟᱱᱟᱭᱮᱫᱮ ᱠᱟᱱᱟ ᱫᱩᱞᱟᱹᱲᱤᱭᱟᱹ ᱠᱚ᱾ ᱟᱨ ᱛᱮᱦᱮᱧ ᱚᱱᱮ ᱚᱱᱟ ᱰᱨᱮᱥ, ᱚᱱᱟ ᱵᱟᱭᱵᱮᱞ ᱚᱠᱟᱴᱟᱜ ᱞᱟᱹᱭ ᱵᱚᱱ ᱠᱟᱱ, ᱵᱷᱟᱹᱜᱟᱱ ᱜᱮᱭᱟ ᱠᱚ ᱩᱱᱠᱩ ᱚᱱᱮ ᱚᱠᱚᱭ ᱚᱠᱚᱭᱟᱜ ᱚᱱᱟ ᱟᱝᱨᱚᱵ ᱠᱚ ᱟᱹᱨᱩᱵ ᱥᱟᱯᱷᱟᱭᱮᱫ ᱠᱟᱱ ᱛᱟᱠᱚ ᱫᱩᱞᱟᱹᱲᱤᱭᱟᱹ ᱠᱚ᱾ ᱛᱮᱦᱮᱧ ᱟᱹᱰᱤ ᱡᱚᱠᱷᱮᱡ ᱨᱮ ᱟᱵᱚ ᱴᱷᱮᱡ ᱟᱭᱢᱟ ᱞᱮᱠᱟᱱ ᱞᱟᱹᱲᱦᱟᱹᱭ ᱡᱷᱚᱜᱽᱲᱟ, ᱱᱚᱣᱟ ᱦᱚᱸ ᱠᱟᱱᱟ ᱢᱤᱫᱴᱮᱱ ᱰᱨᱮᱥ᱾ ᱟᱨ ᱱᱚᱣᱟ ᱰᱨᱮᱥ ᱦᱚᱨᱚᱜ ᱠᱟᱛᱮ ᱜᱮ ᱰᱷᱮᱨ ᱵᱚᱱ ᱛᱟᱦᱮᱱ ᱠᱟᱱᱟ ᱫᱩᱞᱟᱹᱲᱤᱭᱟᱹ᱾ ᱡᱤᱥᱩ ᱢᱟᱹᱥᱤ ᱟᱛᱟᱝ ᱠᱟᱛᱮ ᱦᱚᱸ ᱮᱴᱟᱜ ᱠᱚ ᱞᱟᱹᱜᱤᱫ ᱛᱮ ᱛᱟᱹᱠᱤᱡ ᱟᱱ ᱠᱟᱨᱚᱱ ᱵᱚᱱ ᱵᱮᱱᱟᱜ ᱠᱟᱱᱟ᱾ ᱡᱤᱥᱩ ᱢᱟᱹᱥᱤ ᱟᱛᱟᱝ ᱠᱟᱛᱮ ᱦᱚᱸ ᱟᱭᱢᱟ ᱞᱮᱠᱟᱱ ᱚᱱᱟ ᱯᱟᱹᱣᱨᱟᱹ ᱨᱮᱵᱚᱱ ᱵᱚᱞᱚ ᱠᱚᱜ ᱠᱟᱱᱟ᱾ ᱡᱤᱥᱩ ᱢᱟᱹᱥᱤ ᱟᱛᱟᱝ ᱠᱟᱛᱮ ᱦᱚᱸ ᱟᱵᱚ ᱜᱷᱟᱨᱚᱸᱡᱽ ᱨᱮ ᱥᱩᱞᱩᱠ ᱵᱟᱹᱱᱩᱜ ᱟᱱᱟᱝ᱾ ᱱᱚᱣᱟ ᱵᱮᱥᱩᱞᱩᱠ ᱫᱚ ᱢᱤᱫᱴᱮᱱ ᱰᱨᱮᱥ ᱠᱟᱱᱟ, ᱰᱨᱮᱥ᱾ ᱚᱱᱟ ᱧᱩᱛ ᱨᱮᱭᱟᱜ ᱰᱨᱮᱥ ᱠᱟᱱᱟ᱾ ᱢᱮᱱᱠᱷᱟᱱ ᱢᱚᱡᱽ ᱰᱨᱮᱥ ᱦᱚᱨᱚᱜ ᱥᱟᱱᱟᱭᱮᱫ ᱢᱮ ᱠᱷᱟᱡ ᱫᱚ ᱢᱟ ᱡᱤᱥᱩ ᱢᱟᱹᱥᱤ ᱦᱚᱨᱚᱜᱮᱢ, ᱢᱟ ᱤᱥᱚᱨ ᱟᱯᱱᱟᱨᱮᱢ, ᱢᱟ ᱡᱤᱥᱩ ᱢᱟᱹᱥᱤ ᱦᱚᱨᱚᱜᱮᱢ, ᱢᱟ ᱯᱨᱚᱵᱷᱩ ᱡᱤᱥᱩ ᱢᱟᱹᱥᱤ ᱦᱚᱨᱚᱜᱮᱢ ᱟᱨ ᱟᱸᱜᱚᱪᱮᱢ ᱟᱨ ᱜᱚᱴᱟ ᱡᱤᱭᱚᱱ ᱛᱮ ᱟᱢ ᱟᱯᱱᱟᱨᱮᱢ᱾ ᱫᱩᱞᱟᱹᱲᱤᱭᱟᱹ ᱠᱚ, ᱛᱮᱦᱮᱧ ᱩᱱᱤ ᱟᱹᱰᱤ ᱢᱚᱡᱽ ᱰᱨᱮᱥ ᱮᱢᱟ ᱵᱚᱱ ᱥᱟᱱᱟᱭᱮᱫᱮ ᱠᱟᱱᱟ᱾ ᱚᱱᱮ ᱚᱠᱟᱴᱟᱜ ᱫᱚ ᱱᱚᱣᱟ ᱫᱷᱟᱹᱨᱛᱤ, ᱟᱢᱨᱮᱱ ᱜᱟᱛᱮ, ᱟᱢᱨᱮᱱ ᱵᱚᱭᱦᱟ, ᱟᱢᱟᱜ ᱜᱷᱟᱨᱚᱸᱡᱽ ᱨᱮᱱ ᱠᱚ ᱵᱟᱠᱚ ᱮᱢ ᱫᱟᱲᱮᱭᱟᱢᱟ, ᱚᱱᱠᱟᱱ ᱰᱨᱮᱥ ᱫᱚ ᱡᱤᱥᱩ ᱢᱟᱹᱥᱤ ᱜᱮ ᱮᱢ ᱫᱟᱲᱮᱭᱟᱜ ᱠᱟᱱᱟ᱾ ᱦᱟᱞᱮᱞᱩᱭᱟ᱾ ᱫᱩᱞᱟᱹᱲᱤᱭᱟᱹ ᱠᱚ, ᱱᱚᱣᱟ ᱠᱟᱛᱷᱟ ᱵᱚᱱ ᱫᱤᱥᱟᱹ ᱠᱟᱜ ᱢᱟ ᱡᱮ ᱛᱮᱦᱮᱧ ᱡᱚᱦᱚᱱ ᱥᱚᱫᱚᱨ ᱚᱠᱟᱴᱟᱜ ᱯᱩᱛᱷᱤ ᱵᱚᱱ ᱯᱟᱲᱦᱟᱣ ᱠᱮᱫ, 22 ᱨᱮᱭᱟᱜ 14 ᱨᱮ, ᱵᱷᱟᱹᱜᱟᱱ ᱜᱮᱭᱟ ᱠᱚ ᱩᱱᱠᱩ ᱚᱠᱚᱭ ᱠᱚ ᱩᱭᱩᱱᱟᱜ ᱟᱝᱨᱚᱵ ᱠᱚ ᱟᱹᱨᱩᱵ ᱥᱟᱯᱷᱟᱭᱮᱫ ᱠᱟᱱ ᱛᱟᱠᱚ᱾ ᱛᱮᱦᱮᱧ ᱟᱹᱨᱩᱵ ᱥᱟᱯᱷᱟᱭᱮᱫ ᱠᱟᱱ ᱛᱟᱠᱚ, ᱩᱱᱠᱩ ᱫᱚ ᱡᱤᱭᱚᱱ ᱨᱮᱭᱟᱜ ᱡᱤᱴᱩᱯ ᱨᱮ ᱵᱟᱠᱚ ᱮᱲᱮᱭᱟ, ᱢᱮᱛᱟᱜ ᱢᱮ ᱥᱮᱨᱢᱟ ᱡᱤᱭᱚᱱ ᱛᱮᱠᱚ ᱵᱚᱞᱚᱜᱼᱟ᱾ ᱫᱩᱞᱟᱹᱲᱤᱭᱟᱹ ᱠᱚ, ᱚᱱᱟ ᱤᱭᱟᱹᱛᱮ ᱡᱤᱥᱩ ᱢᱟᱹᱥᱤ ᱢᱤᱫᱴᱮᱱ ᱰᱨᱮᱥ ᱮᱢ ᱠᱟᱱᱟ᱾ ᱱᱤᱠᱩᱫᱤᱢ ᱚᱠᱟ ᱞᱮᱠᱟᱭ, ᱱᱤᱠᱩᱫᱤᱢᱮ ᱪᱟᱞᱟᱣᱱᱟ ᱡᱤᱥᱩ ᱢᱟᱹᱥᱤ ᱴᱷᱮᱱ ᱟᱨᱮ ᱢᱮᱱᱮᱫ ᱠᱟᱱᱟ, ᱵᱚᱞᱮ, ᱤᱧ ᱫᱚ ᱡᱟᱭᱡᱩᱜᱽ, ᱵᱚᱞᱮ, ᱚᱠᱟ ᱠᱚ ᱠᱩᱞᱤ ᱠᱮᱫᱮᱭᱟ, ᱢᱮᱛᱟᱜ ᱢᱮ, ᱟᱢ ᱚᱠᱟᱢ ᱠᱟᱹᱢᱤᱭᱮᱫ ᱠᱟᱱ, ᱱᱚᱣᱟ ᱫᱚ ᱚᱠᱚᱭ ᱦᱚᱸ ᱵᱟᱠᱚ ᱠᱟᱹᱢᱤ ᱫᱟᱲᱮᱭᱟᱜᱼᱟ ᱡᱩᱫᱤ ᱤᱥᱚᱨᱟᱜ ᱟᱢ ᱵᱟᱭ ᱠᱩᱞ ᱞᱮᱢ ᱠᱷᱟᱱ᱾ ᱫᱚ ᱢᱮᱛᱟᱭᱟ, ᱥᱟᱹᱨᱤ ᱥᱟᱹᱨᱤᱧ ᱢᱮᱛᱟᱢ ᱠᱟᱱᱟ ᱱᱤᱠᱩᱫᱤᱢ, ᱫᱚᱥᱟᱨ ᱜᱷᱟᱨ ᱛᱮ ᱵᱟᱢ ᱡᱟᱱᱟᱢ ᱞᱮᱱᱠᱷᱟᱱ ᱤᱥᱚᱨᱟᱜ ᱨᱟᱡᱽ ᱫᱚ ᱚᱦᱚᱜᱮᱢ ᱧᱮᱞ ᱫᱟᱲᱮ ᱞᱮᱭᱟ, ᱚᱱᱠᱟᱱᱟᱜ ᱠᱟᱛᱷᱟᱭ ᱢᱮᱛᱟ ᱠᱟᱣᱫᱮᱭᱟ ᱫᱩᱞᱟᱹᱲᱤᱭᱟᱹ ᱠᱚ᱾ ᱛᱮᱦᱮᱧ ᱟᱵᱚ ᱫᱚᱥᱟᱨ ᱜᱷᱟᱨ ᱛᱮ ᱡᱤᱥᱩ ᱢᱟᱹᱥᱤᱭᱟᱜ ᱨᱟᱡᱽ ᱨᱮ ᱵᱚᱞᱚᱜ ᱨᱮᱭᱟᱜ ᱡᱟᱹᱨᱩᱲ ᱢᱮᱱᱟᱜ ᱛᱟᱵᱚᱱᱟ ᱫᱩᱞᱟᱹᱲᱤᱭᱟᱹ ᱠᱚ᱾ ᱜᱚ ᱵᱟᱵᱟ ᱠᱷᱚᱱ ᱡᱟᱱᱟᱢ ᱵᱚᱱ ᱧᱟᱢᱮᱫ ᱠᱟᱱᱟ, ᱢᱮᱱᱠᱷᱟᱱ ᱛᱮᱦᱮᱧ ᱤᱥᱚᱨᱟᱜ ᱨᱟᱡᱽ ᱨᱮ ᱟᱢ ᱵᱟᱢ ᱡᱟᱱᱟᱢ ᱞᱮᱱᱠᱷᱟᱱ ᱤᱥᱚᱨ ᱨᱮᱱ ᱦᱚᱯᱚᱱ ᱵᱟᱢ ᱦᱩᱭ ᱫᱟᱲᱮᱭᱟᱜᱼᱟ ᱫᱩᱞᱟᱹᱲᱤᱭᱟᱹ ᱠᱚ᱾ ᱟᱨ ᱥᱟᱶ ᱥᱟᱶᱛᱮ ᱫᱩᱞᱟᱹᱲᱤᱭᱟᱹ ᱜᱚ ᱵᱟᱵᱟ ᱵᱚᱭᱦᱟ ᱢᱤᱥᱨᱟ ᱠᱚ, ᱱᱚᱣᱟ ᱜᱮ ᱢᱮᱢᱮᱱ ᱥᱟᱱᱟᱭᱮᱫᱤᱧ ᱠᱟᱱᱟ, ᱤᱧ ᱫᱚ ᱱᱤᱭᱟᱹ ᱚᱠᱛᱮ ᱨᱮ ᱨᱚᱲ ᱥᱟᱱᱟᱭᱮᱫᱤᱧ ᱠᱟᱱᱟ ᱡᱮ ᱵᱟᱭᱵᱮᱞ ᱚᱠᱟᱭ ᱢᱮᱱᱮᱫ ᱠᱟᱱ, ᱢᱤᱫᱴᱮᱱ ᱰᱨᱮᱥ ᱚᱱᱮ ᱱᱚᱰᱮ ᱵᱚᱱ ᱧᱟᱢᱮᱫ ᱠᱟᱱ ᱩᱭᱩᱱᱟᱜ ᱟᱝᱨᱚᱵ, ᱢᱮᱛᱟᱜ ᱢᱮ ᱟᱵᱚᱣᱟᱜ ᱢᱤᱫᱴᱮᱱ ᱟᱝᱨᱚᱵ ᱢᱮᱱᱟᱜᱼᱟ ᱫᱩᱞᱟᱹᱲᱤᱭᱟᱹ ᱠᱚ᱾ ᱟᱢᱟᱜ ᱵᱩᱜᱤ ᱠᱟᱹᱢᱤ ᱛᱮᱜᱮ ᱟᱢᱟᱜ ᱚᱠᱟᱴᱟᱜ ᱫᱚ ᱤᱥᱚᱨ ᱵᱟᱵᱟ ᱥᱮᱫ ᱠᱷᱚᱱ ᱢᱤᱫᱴᱮᱱ ᱚᱱᱮ ᱚᱱᱟ ᱥᱚᱱᱚᱛ ᱡᱤᱭᱚᱱᱮᱢ ᱧᱟᱢᱮᱫ ᱠᱟᱱ, ᱚᱱᱟ ᱥᱚᱱᱚᱛ ᱡᱤᱭᱚᱱ ᱫᱚ ᱢᱤᱫᱴᱮᱱ ᱚᱱᱠᱟᱱ ᱠᱤᱪᱨᱤᱡ ᱠᱟᱱᱟ ᱫᱩᱞᱟᱹᱲᱤᱭᱟᱹ, ᱚᱱᱮ ᱚᱱᱟ ᱟᱢᱟᱜ ᱚᱱᱮ ᱚᱱᱟ ᱰᱨᱮᱥ ᱛᱮᱜᱮᱢ ᱩᱨᱩᱢᱟ ᱱᱩᱭ ᱫᱚ ᱥᱮᱨᱢᱟ ᱨᱟᱡᱽ ᱨᱮᱱ ᱦᱚᱯᱚᱱ ᱠᱟᱱᱟᱭ᱾ ᱦᱟᱞᱮᱞᱩᱭᱟ, ᱤᱥᱚᱨ ᱨᱮᱱ ᱦᱚᱯᱚᱱ ᱠᱟᱱᱟᱭ, ᱢᱮᱛᱟᱜ ᱢᱮ ᱤᱥᱚᱨᱟᱜ ᱨᱟᱡᱽ ᱨᱮᱱ ᱦᱚᱯᱚᱱ ᱠᱟᱱᱟᱭ᱾ ᱮᱱᱛᱮ ᱪᱮᱫᱟᱜ? ᱱᱩᱭᱟᱜ ᱡᱤᱭᱚᱱ ᱨᱮ ᱚᱱᱟ ᱡᱤᱭᱚᱱ ᱧᱮᱞᱚᱜ ᱠᱟᱱᱟ, ᱚᱱᱮ ᱚᱠᱟᱴᱟᱜ ᱫᱚ ᱫᱷᱟᱹᱨᱛᱤ ᱨᱮ ᱢᱤᱫ ᱦᱚᱲᱟᱜ ᱦᱚᱸ ᱵᱟᱝ ᱧᱮᱞᱚᱜ ᱠᱟᱱ, ᱫᱷᱟᱹᱨᱛᱤ ᱨᱮ ᱚᱠᱟᱴᱟᱜ ᱵᱟᱝ ᱧᱮᱞᱚᱜ ᱠᱟᱱ, ᱚᱱᱟ ᱡᱤᱭᱚᱱ ᱫᱚ ᱡᱤᱥᱩᱭ ᱮᱢ ᱫᱟᱲᱮᱭᱟᱜ ᱠᱟᱱᱟ ᱫᱩᱞᱟᱹᱲᱤᱭᱟᱹ ᱠᱚ᱾ ᱦᱟᱞᱮᱞᱩᱭᱟ᱾ ᱚᱱᱟ ᱤᱭᱟᱹᱛᱮ ᱚᱱᱟ ᱡᱤᱭᱚᱱ ᱛᱮᱦᱮᱧ ᱟᱯᱱᱟᱨ ᱨᱮᱭᱟᱜ ᱡᱟᱹᱨᱩᱲ ᱢᱮᱱᱟᱜ ᱛᱟᱵᱚᱱᱟ᱾ ᱤᱭᱩᱱᱤᱯᱷᱚᱨᱢ ᱞᱮᱠᱟᱱ ᱡᱤᱭᱚᱱ, ᱚᱱᱮ ᱚᱠᱟᱴᱟᱜ ᱫᱚ ᱤᱭᱩᱱᱤᱯᱷᱚᱨᱢ ᱪᱮᱫ ᱞᱮᱠᱟ ᱢᱤᱫ ᱢᱤᱫ ᱜᱷᱟᱨᱚᱸᱡᱽ ᱨᱮ, ᱥᱚᱨᱤ, ᱢᱤᱫ ᱥᱠᱩᱞ ᱨᱮ ᱜᱤᱫᱽᱨᱟᱹ ᱠᱚ ᱦᱚᱨᱚᱜ ᱮᱫ ᱠᱟᱱ, ᱮᱱᱟᱱ ᱠᱷᱚᱱ ᱞᱟᱹᱭᱮᱫ ᱠᱟᱱ ᱛᱟᱵᱚᱱᱟ ᱠᱚᱞᱮᱡᱽ ᱠᱚᱨᱮᱱᱟᱜ, ᱢᱤᱫ ᱜᱷᱟᱨᱚᱸᱡᱽ ᱨᱮ ᱜᱤᱫᱽᱨᱟᱹ ᱠᱚ ᱦᱚᱨᱚᱜ ᱮᱫ, ᱢᱤᱫᱴᱮᱱ ᱥᱠᱩᱞ ᱨᱮ ᱜᱤᱫᱽᱨᱟᱹ ᱠᱚ ᱦᱚᱨᱚᱜ ᱮᱫ ᱠᱟᱱ, ᱚᱱᱮ ᱚᱱᱠᱟ ᱜᱮ ᱤᱥᱥᱚᱨ ᱵᱟᱵᱟ ᱫᱚ ᱟᱵᱚ ᱡᱚᱛᱚ ᱦᱚᱲ ᱢᱤᱫᱴᱮᱱ ᱥᱚᱱᱚᱛ ᱠᱤᱪᱨᱤᱡ ᱮ ᱮᱢ ᱠᱟᱣᱟᱫ ᱵᱚᱱᱟ᱾ ᱟᱨ ᱚᱱᱟ ᱥᱮᱫ ᱞᱮᱠᱟᱛᱮ ᱡᱤᱥᱩ ᱢᱟᱹᱥᱤ ᱵᱚᱱ ᱟᱛᱟᱝ ᱟᱠᱟᱫᱮ ᱠᱷᱟᱱ, ᱡᱤᱥᱩ ᱢᱟᱹᱥᱤ ᱵᱚᱱ ᱟᱸᱜᱚᱪ ᱟᱠᱟᱫᱮ ᱠᱷᱟᱱ, ᱫᱮᱞᱟ ᱵᱚᱱ ᱡᱟᱣ ᱦᱤᱞᱳᱜ ᱤᱥᱥᱚᱨ ᱴᱷᱮᱱ ᱵᱚᱱ ᱥᱩᱨᱩᱜ ᱢᱟ, ᱡᱟᱣ ᱦᱤᱞᱳᱜ ᱵᱚᱫᱚᱞ ᱡᱤᱭᱚᱱ ᱵᱚᱱ ᱠᱷᱮᱢᱟᱣ ᱛᱟᱵᱚᱱ ᱢᱟ, ᱡᱟᱣ ᱦᱤᱞᱳᱜ ᱩᱱᱤᱭᱟᱜ ᱢᱟᱨᱥᱟᱞ ᱚᱠᱟ ᱫᱚ ᱟᱵᱚ ᱦᱚᱛᱮ ᱛᱮ ᱥᱚᱫᱚᱨᱚᱜ, ᱩᱱᱤᱭᱟᱜ ᱢᱟᱨᱥᱟᱞ ᱚᱠᱟ ᱫᱚ ᱟᱵᱚ ᱦᱚᱛᱮ ᱛᱮ ᱥᱚᱫᱚᱨᱚᱜ, ᱱᱚᱣᱟ ᱢᱟᱨᱥᱟᱞ ᱡᱮᱢᱚᱱ ᱟᱵᱚ ᱴᱷᱮᱱ ᱠᱷᱚᱱ ᱮᱴᱟᱜ ᱦᱚᱲ ᱠᱚ ᱧᱮᱞ ᱧᱟᱢ ᱢᱟ, ᱮᱴᱟᱜ ᱠᱚ ᱞᱟᱹᱜᱤᱫ ᱛᱮ ᱛᱟᱹᱠᱤᱡ ᱟᱱ ᱠᱟᱨᱚᱱ ᱟᱞᱚᱵᱚᱱ ᱵᱮᱱᱟᱜ ᱢᱟ᱾ ᱟᱞᱚᱵᱚᱱ ᱵᱮᱱᱟᱜ ᱢᱟ ᱱᱚᱝᱠᱟ ᱫᱚ ᱡᱮ ᱡᱤᱥᱩ ᱢᱟᱹᱥᱤ ᱵᱚᱱ ᱚᱯᱚᱢᱟᱱ ᱵᱟᱲᱟᱭᱟ᱾ ᱟᱹᱰᱤ ᱩᱛᱟᱹᱨ ᱜᱷᱟᱨᱚᱸᱡᱽ ᱨᱮᱱ ᱠᱚ, ᱟᱹᱰᱤ ᱩᱛᱟᱹᱨ ᱵᱚᱭᱦᱟ ᱢᱤᱥᱨᱟ, ᱟᱹᱰᱤ ᱩᱛᱟᱹᱨ ᱦᱚᱲ ᱠᱚ ᱡᱤᱥᱩ ᱠᱚ ᱚᱯᱚᱢᱟᱱ ᱵᱟᱲᱟᱭᱮᱫᱮ ᱠᱟᱱᱟ, ᱤᱥᱥᱚᱨ ᱠᱚ ᱚᱯᱚᱢᱟᱱ ᱵᱟᱲᱟᱭᱮᱫᱮ ᱠᱟᱱᱟ᱾ ᱞᱟᱹᱭᱩᱜ ᱠᱟᱱᱟ ᱠᱚ ᱤᱥᱥᱚᱨ ᱨᱮᱱ, ᱢᱮᱱᱠᱷᱟᱱ ᱢᱤᱫᱴᱮᱱ ᱦᱚᱸ ᱵᱟᱝ ᱧᱮᱞᱚᱜ ᱠᱟᱱᱟ ᱫᱩᱞᱟᱹᱲᱤᱭᱟᱹ ᱠᱚ, ᱚᱠᱟᱴᱟᱜ ᱤᱥᱥᱚᱨᱮ ᱠᱷᱚᱡᱽ ᱠᱟᱱ ᱟᱵᱚᱣᱟᱜ ᱡᱤᱭᱚᱱ ᱠᱷᱚᱱ, ᱚᱱᱟ ᱛᱮᱦᱮᱧ ᱟᱵᱚᱣᱟᱜ ᱡᱤᱭᱚᱱ ᱨᱮ ᱦᱩᱭᱩᱜ ᱡᱟᱹᱨᱩᱲᱟ᱾ ᱢᱤᱫ ᱡᱩᱣᱟᱹᱱ ᱨᱮ ᱦᱩᱭᱩᱜ ᱡᱟᱹᱨᱩᱲᱟ, ᱢᱤᱫ ᱜᱚᱜᱚ ᱨᱮ ᱦᱩᱭᱩᱜ ᱡᱟᱹᱨᱩᱲᱟ, ᱢᱤᱫ ᱵᱟᱵᱟ ᱨᱮ ᱦᱩᱭᱩᱜ ᱡᱟᱹᱨᱩᱲᱟ, ᱢᱤᱫ ᱵᱚᱭᱦᱟ ᱢᱤᱥᱨᱟ ᱨᱮ ᱦᱩᱭᱩᱜ ᱡᱟᱹᱨᱩᱲᱟ᱾ ᱚᱱᱮ ᱚᱱᱟ ᱡᱤᱭᱚᱱ, ᱚᱱᱮ ᱚᱠᱟᱴᱟᱜ ᱡᱤᱭᱚᱱ ᱫᱚ ᱱᱚᱣᱟ ᱫᱷᱟᱹᱨᱛᱤ ᱨᱮᱭᱟᱜ ᱡᱤᱭᱚᱱ ᱵᱟᱝ ᱠᱟᱱ, ᱢᱮᱛᱟᱜ ᱢᱮ ᱛᱮᱦᱮᱧ ᱚᱱᱟ ᱵᱟᱭᱵᱮᱞ ᱨᱮᱭᱟᱜ ᱡᱤᱭᱚᱱ, ᱛᱮᱦᱮᱧ ᱟᱵᱚᱣᱟᱜ ᱵᱟᱭᱵᱮᱞ ᱨᱮᱭᱟᱜ ᱚᱠᱟᱴᱟᱜ ᱠᱟᱛᱷᱟ ᱠᱟᱱ, ᱱᱚᱣᱟ ᱠᱟᱛᱷᱟ ᱫᱚ ᱛᱮᱦᱮᱧ ᱟᱵᱚᱣᱟᱜ ᱡᱤᱭᱚᱱ ᱨᱮ ᱦᱩᱭᱩᱜ ᱡᱟᱹᱨᱩᱲᱟ᱾ ᱢᱮᱛᱟᱜ ᱢᱮ ᱟᱢ ᱫᱚ ᱤᱥᱥᱚᱨ ᱵᱟᱵᱟ ᱢᱤᱫᱴᱮᱱ ᱟᱹᱰᱤ ᱢᱚᱡᱽ ᱱᱟᱣᱟ ᱡᱤᱭᱚᱱᱮ ᱮᱢ ᱠᱟᱣᱟᱫ ᱢᱮᱭᱟ᱾ ᱱᱚᱣᱟ ᱱᱟᱣᱟ ᱡᱤᱭᱚᱱ ᱫᱚ ᱢᱤᱫᱴᱮᱱ ᱠᱤᱪᱨᱤᱡ ᱠᱟᱱᱟ ᱫᱩᱞᱟᱹᱲᱤᱭᱟᱹ᱾ ᱦᱟᱞᱮᱞᱩᱭᱟ᱾ ᱟᱨ ᱱᱚᱣᱟ ᱠᱤᱪᱨᱤᱡ ᱫᱚ ᱤᱥᱥᱚᱨ ᱨᱮᱱ ᱦᱚᱯᱚᱱ ᱯᱨᱚᱵᱷᱩ ᱡᱤᱥᱩ ᱢᱟᱹᱥᱤ ᱟᱹᱣᱨᱤ ᱦᱤᱡᱩᱜ ᱫᱷᱟᱹᱨᱤᱡ ᱚᱱᱟ ᱰᱨᱮᱥ ᱫᱚ ᱟᱞᱚᱢ ᱵᱚᱡ ᱜᱤᱰᱤ ᱛᱟᱢᱟ᱾ ᱡᱩᱫᱤ ᱛᱤᱱ ᱨᱮᱵᱚᱱ ᱠᱟᱹᱭᱮᱫ ᱠᱟᱱᱟ, ᱩᱱ ᱨᱮᱜᱮ ᱤᱥᱥᱚᱨᱟᱜ ᱡᱤᱭᱚᱱ ᱚᱠᱟᱴᱟᱜ ᱵᱚᱱ ᱦᱚᱨᱚᱜ ᱟᱠᱟᱫ, ᱚᱱᱟ ᱫᱚᱵᱚᱱ ᱵᱚᱡ ᱜᱤᱰᱤ ᱠᱟᱜ ᱠᱟᱱᱟ᱾ ᱛᱤᱱ ᱨᱮ ᱠᱟᱹᱭ ᱵᱚᱱ ᱫᱩᱞᱟᱹᱲᱮᱫ ᱠᱟᱱᱟ, ᱩᱱ ᱨᱮᱜᱮ ᱵᱟᱹᱲᱤᱡ ᱠᱤᱪᱨᱤᱡ ᱵᱚᱱ ᱦᱚᱨᱚᱜ ᱮᱫ ᱠᱟᱱᱟ᱾ ᱡᱟᱦᱟᱸᱭ ᱜᱮ ᱢᱤᱫᱴᱮᱱ ᱱᱟᱣᱟ ᱠᱤᱪᱨᱤᱡ ᱟᱹᱜᱩ ᱠᱟᱛᱮᱫ ᱢᱟᱨᱮ ᱠᱤᱪᱨᱤᱡ ᱟᱹᱣᱨᱤ ᱛᱩᱫ ᱜᱤᱰᱤ ᱨᱮ ᱱᱟᱣᱟᱱᱟᱜ ᱵᱟᱭ ᱦᱚᱨᱚᱜ ᱫᱟᱲᱮᱭᱟᱜᱼᱟ᱾ ᱯᱟᱹᱦᱤᱞ ᱠᱟᱛᱷᱟ ᱠᱟᱱᱟ, ᱢᱟᱨᱮᱱᱟᱜ ᱛᱩᱫ ᱜᱤᱰᱤ ᱢᱟ, ᱤᱱᱟᱹ ᱛᱟᱭᱚᱢ ᱱᱟᱣᱟᱱᱟᱜ ᱦᱚᱨᱚᱜ ᱢᱟ᱾ ᱟᱭᱢᱟ ᱡᱚᱠᱷᱮᱡ ᱨᱮ ᱫᱩᱞᱟᱹᱲᱤᱭᱟᱹ ᱱᱟᱣᱟᱱᱟᱜ ᱵᱟᱵᱚᱱ ᱠᱩᱥᱤᱭᱟᱜ ᱠᱟᱱᱟ᱾ ᱤᱧ ᱫᱚ ᱢᱟᱨᱮ ᱠᱤᱪᱨᱤᱡ ᱜᱤᱧ ᱦᱚᱨᱚᱜᱟ, ᱚᱱᱟ ᱥᱮᱫᱟᱭ ᱨᱮᱭᱟᱜ ᱚᱱᱟ ᱚᱲᱮᱡ ᱜᱩᱸᱡᱤ ᱦᱚᱨᱚᱜ ᱠᱟᱛᱮ ᱜᱤᱧ ᱫᱟᱬᱟ ᱵᱟᱲᱟᱭᱟ, ᱟᱹᱰᱤ ᱢᱚᱡᱽ ᱤᱧ ᱧᱮᱞᱚᱜ ᱠᱟᱱᱟ᱾ ᱢᱮᱱᱠᱷᱟᱱ ᱛᱮᱦᱮᱧ ᱱᱟᱣᱟ ᱜᱩᱸᱡᱤ ᱠᱚ ᱟᱹᱜᱩ ᱠᱟᱣᱟᱫ ᱢᱮᱭᱟ, ᱚᱱᱟ ᱫᱚ ᱪᱮᱫᱟᱜ ᱵᱟᱢ ᱦᱚᱨᱚᱜ ᱮᱫ ᱠᱟᱱᱟ? ᱦᱟᱞᱮᱞᱩᱭᱟ᱾ ᱛᱮᱦᱮᱧ ᱱᱟᱣᱟ ᱠᱤᱪᱨᱤᱡ ᱟᱢ ᱠᱚ ᱟᱹᱜᱩ ᱠᱟᱣᱟᱫ ᱢᱮ, ᱱᱟᱣᱟ ᱠᱤᱪᱨᱤᱡ ᱠᱚ ᱠᱤᱨᱤᱧ ᱟᱹᱜᱩᱣᱟᱫ ᱢᱮ, ᱱᱟᱣᱟ ᱠᱤᱪᱨᱤᱡ ᱠᱚ ᱮᱢᱟᱢ ᱞᱟᱹᱜᱤᱫᱚᱜ ᱠᱟᱱ, ᱚᱱᱟᱜᱮ ᱦᱚᱨᱚᱜ ᱢᱮᱥᱮ, ᱢᱟᱨᱮᱱᱟᱜ ᱫᱚ ᱵᱚᱡ ᱜᱤᱰᱤ ᱠᱟᱜ ᱢᱮ᱾ ᱢᱮᱱᱠᱷᱟᱱ ᱟᱹᱰᱤ ᱡᱚᱠᱷᱮᱡ ᱨᱮ ᱚᱱᱠᱟ ᱦᱩᱭᱩᱜ ᱠᱟᱱᱟ, ᱟᱵᱚᱣᱟᱜ ᱚᱱᱮ ᱚᱱᱟ ᱞᱩᱪᱟᱹ ᱞᱟᱢᱚᱴ, ᱧᱩ ᱵᱩᱞᱩᱜ, ᱨᱤᱡ ᱨᱚᱝ, ᱟᱨ ᱟᱭᱢᱟ ᱞᱮᱠᱟᱛᱮ ᱮᱯᱤᱲ ᱦᱤᱸᱰᱤᱡ, ᱟᱨ ᱟᱭᱢᱟ ᱞᱮᱠᱟᱛᱮ ᱦᱟᱹᱱᱤ ᱨᱟᱸᱜᱟᱣᱟᱭ ᱢᱮ, ᱱᱩᱭ ᱨᱟᱸᱜᱟᱣᱟᱭ ᱢᱮ, ᱚᱠᱛᱟ ᱵᱟᱲᱟᱭ ᱢᱮ, ᱪᱤᱱᱛᱟᱹ ᱵᱟᱲᱟᱭ ᱢᱮ, ᱱᱩᱭᱮ ᱦᱟᱱᱠᱟ ᱱᱟᱹᱭᱮ ᱱᱚᱝᱠᱟᱱ, ᱚᱱᱟ ᱠᱚᱜᱮ ᱵᱚᱱ ᱥᱮᱸᱫᱽᱨᱟ ᱵᱟᱲᱟᱭᱟ᱾ ᱵᱟᱹᱲᱤᱡ ᱵᱟᱹᱲᱤᱡ ᱠᱤᱪᱨᱤᱡ ᱜᱮᱵᱚᱱ ᱥᱮᱸᱫᱽᱨᱟ ᱵᱟᱲᱟᱭᱟ᱾ ᱡᱟᱦᱟᱸ ᱛᱤᱥ ᱵᱚᱱ ᱦᱩᱫᱤᱥ ᱟᱠᱟᱫᱼᱟ ᱡᱮ ᱢᱤᱫ ᱦᱚᱲ ᱜᱚᱲᱚᱣᱟᱭ ᱡᱟᱹᱨᱩᱲᱟ? ᱡᱟᱦᱟᱸ ᱛᱤᱥ ᱵᱚᱱ ᱦᱩᱫᱤᱥ ᱟᱠᱟᱫᱼᱟ ᱡᱮ ᱢᱤᱫ ᱦᱚᱲ ᱫᱚ ᱫᱮᱞᱟ ᱵᱚᱱ, ᱫᱮᱞᱟ ᱩᱱᱤ ᱫᱚ ᱤᱥᱚᱨᱟᱜ ᱠᱟᱛᱷᱟ ᱩᱱᱤ ᱞᱟᱹᱭᱟᱭ ᱡᱟᱹᱨᱩᱲᱟ, ᱵᱟᱭ ᱵᱟᱰᱟᱭᱟ᱾ ᱤᱥᱚᱨᱟᱜ ᱠᱟᱛᱷᱟ ᱡᱟᱦᱟᱸᱭᱮᱢ ᱞᱟᱹᱭᱟᱭ ᱠᱟᱱ ᱠᱷᱟᱡ, ᱢᱮᱛᱟᱜ ᱢᱮ ᱩᱱᱤ ᱫᱚ ᱟᱢ ᱫᱚ ᱠᱤᱪᱨᱤᱡ ᱮᱢ ᱦᱚᱨᱚᱜ ᱟᱭᱟ᱾ ᱦᱟᱞᱮᱞᱩᱭᱟ᱾ ᱤᱥᱚᱨᱟᱜ ᱠᱟᱛᱷᱟ ᱡᱩᱫᱤ ᱡᱟᱦᱟᱸᱭᱮᱢ ᱞᱟᱹᱭᱟᱭ ᱠᱟᱱ ᱠᱷᱟᱡ, ᱩᱱᱤ ᱫᱚ ᱠᱤᱪᱨᱤᱡ ᱮᱢ ᱦᱚᱨᱚᱜ ᱟᱭ ᱠᱟᱱᱟ ᱫᱩᱞᱟᱹᱲᱤᱭᱟᱹ᱾ ᱟᱨ ᱚᱱᱟ ᱠᱤᱪᱨᱤᱡ ᱫᱚ ᱱᱚᱣᱟ ᱫᱷᱟᱹᱨᱛᱤ ᱨᱮᱭᱟᱜ ᱫᱚ ᱵᱟᱝ ᱠᱟᱱᱟ, ᱥᱮᱨᱢᱟ ᱨᱟᱡᱽ ᱨᱮᱭᱟᱜ ᱠᱟᱱᱟ᱾ ᱚᱠᱟ ᱫᱚ ᱡᱤᱥᱩ ᱢᱟᱹᱥᱤ ᱮᱢ ᱠᱚᱣᱟ ᱵᱚᱱ, ᱱᱚᱣᱟ ᱵᱟᱭᱵᱮᱞ ᱯᱩᱛᱷᱤ ᱵᱚᱱ ᱧᱟᱢᱮᱫ ᱠᱟᱱᱟ᱾ ᱤᱥᱚᱨᱟᱜ ᱠᱟᱛᱷᱟ ᱫᱚ ᱵᱟᱭᱵᱮᱞ ᱟᱭᱢᱟ ᱞᱮᱠᱟᱭ ᱢᱮᱱᱮᱫ ᱠᱟᱱᱟ, ᱢᱤᱫᱴᱮᱱ ᱠᱤᱪᱨᱤᱡ ᱦᱚᱸ ᱠᱟᱱᱟ, ᱢᱤᱫᱴᱮᱱ ᱢᱟᱨᱥᱟᱞ ᱠᱟᱱᱟ, ᱟᱨ ᱤᱱᱟᱹ ᱛᱟᱭᱚᱢ ᱛᱮᱵᱚᱱ ᱧᱮᱞ ᱞᱮᱠᱷᱟᱱ, ᱟᱨᱦᱚᱸ ᱵᱚᱱ ᱧᱮᱞ ᱞᱮᱠᱷᱟᱱ ᱢᱤᱫᱴᱮᱱ ᱫᱤᱣᱦᱮ ᱠᱟᱱᱟ, ᱟᱨ ᱵᱚᱱ ᱧᱮᱞ ᱞᱮᱠᱷᱟᱱ ᱤᱥᱚᱨᱟᱜ ᱠᱟᱛᱷᱟ ᱫᱚ ᱫᱩᱞᱟᱹᱲᱤᱭᱟᱹ ᱢᱤᱫᱴᱮᱱ ᱫᱟᱜ ᱞᱮᱠᱟᱱᱟᱜ ᱠᱟᱱᱟ᱾ ᱢᱮᱛᱟᱜ ᱢᱮ, ᱟᱢᱟᱜ ᱡᱚᱛᱚ ᱞᱮᱠᱟᱱ ᱢᱟᱹᱭᱞᱟᱹ ᱫᱚ, ᱠᱟᱹᱭ ᱢᱟᱹᱭᱞᱟᱹ ᱫᱚᱭ ᱥᱟᱯᱷᱟᱭ ᱛᱟᱢᱟ᱾ ᱦᱟᱞᱮᱞᱩᱭᱟ᱾ ᱟᱨ ᱚᱱᱟ ᱤᱭᱟᱹᱛᱮ ᱫᱩᱞᱟᱹᱲᱤᱭᱟᱹ ᱠᱚ, ᱱᱤᱭᱟᱹᱜᱤᱧ ᱢᱮᱢᱮᱱ ᱥᱟᱱᱟᱭᱮᱫᱤᱧ ᱠᱟᱱᱟ, ᱫᱮᱞᱟ ᱵᱚᱱ ᱚᱱᱟ ᱱᱟᱣᱟᱱᱟᱜ ᱡᱮᱢᱚᱱ ᱚᱠᱟᱴᱟᱜ ᱤᱥᱚᱨ ᱟᱡᱨᱮᱱ ᱦᱚᱯᱚᱱ ᱦᱚᱛᱮ ᱛᱮ ᱮᱢ ᱠᱚᱣᱟ ᱵᱚᱱ, ᱡᱤᱥᱩ ᱢᱟᱹᱥᱤ ᱠᱟᱞᱣᱟᱨᱤ ᱠᱨᱩᱥ ᱠᱟᱴ ᱨᱮ ᱟᱭᱟᱜ ᱢᱟᱭᱟᱢ ᱡᱤᱣᱤ ᱟᱞᱟᱭ ᱠᱮᱫᱟ, ᱚᱱᱟ ᱥᱮᱫ ᱞᱮᱠᱟᱛᱮ ᱟᱵᱚ ᱡᱚᱛᱚ ᱦᱚᱲᱮ ᱱᱟᱣᱟ ᱟᱹᱨᱩ ᱠᱟᱜ ᱵᱚᱱᱟ᱾ ᱚᱱᱟ ᱱᱟᱣᱟ ᱠᱤᱪᱨᱤᱡ ᱜᱮ ᱡᱮᱢᱚᱱ ᱡᱟᱣ ᱦᱤᱞᱳᱜ ᱵᱚᱱ ᱡᱚᱜᱟᱲ ᱡᱚᱛᱚᱱ ᱛᱟᱵᱚᱱ ᱢᱟ, ᱡᱟᱣ ᱦᱤᱞᱳᱜ ᱵᱚᱱ ᱦᱚᱨᱚᱜ ᱢᱟ᱾ ᱵᱟᱹᱲᱤᱡ ᱵᱟᱹᱲᱤᱡᱟᱜ ᱠᱷᱚᱱ ᱢᱤᱢᱤᱫ ᱚᱱᱠᱟᱱ ᱧᱩᱛ ᱨᱮᱭᱟᱜ ᱠᱷᱚᱱ ᱥᱟᱦᱟ ᱨᱟᱠᱟᱭ ᱵᱚᱱ ᱛᱟᱦᱮᱱ ᱢᱟ᱾ ᱟᱨ ᱤᱥᱚᱨ ᱵᱚᱱ ᱟᱸᱜᱚᱪ ᱠᱟᱫᱮ, ᱱᱚᱣᱟ ᱫᱚ ᱡᱮᱢᱚᱱ ᱜᱚᱴᱟ ᱴᱟᱺᱰᱤ ᱟᱵᱚ ᱵᱚᱱ ᱜᱚᱦᱟᱭ ᱡᱮ ᱤᱧ ᱫᱚᱧ ᱢᱟᱹᱥᱤ ᱨᱮᱱ ᱠᱟᱱᱟ ᱢᱮᱱ ᱠᱟᱛᱮ᱾ ᱱᱚᱣᱟ ᱫᱚ ᱟᱞᱚᱢ ᱜᱚᱦᱟᱭᱟ ᱤᱧ ᱫᱚ ᱥᱮᱛᱟᱱ ᱨᱮᱱ ᱠᱟᱱᱟ ᱢᱮᱱ ᱠᱟᱛᱮ᱾ ᱱᱚᱣᱟ ᱜᱚᱦᱟᱭ ᱢᱮ ᱡᱮ ᱤᱧ ᱫᱚ ᱤᱥᱚᱨᱤᱧ ᱟᱛᱟᱝ ᱠᱟᱫᱮᱭᱟ᱾ ᱦᱟᱞᱮᱞᱩᱭᱟ᱾ ᱤᱧ ᱫᱚ ᱤᱥᱚᱨᱤᱧ ᱟᱯᱱᱟᱨ ᱟᱠᱟᱫᱮᱭᱟ, ᱟᱛᱟᱝ ᱟᱠᱟᱫᱮᱭᱟ᱾ ᱟᱨ ᱵᱟᱠᱷᱟᱡ ᱱᱚᱣᱟ ᱫᱷᱟᱹᱨᱛᱤ ᱨᱮ ᱟᱢ ᱫᱤᱱᱟᱹᱢ ᱦᱤᱞᱳᱜ ᱜᱤᱨᱡᱟᱹ ᱪᱟᱞᱟᱜ ᱢᱮ, ᱡᱟᱣ ᱦᱤᱞᱳᱜ ᱜᱤᱨᱡᱟᱹ ᱪᱟᱞᱟᱜ ᱢᱮ᱾ ᱤᱥᱟᱹᱭᱚᱜ ᱟᱨ ᱜᱤᱨᱡᱟᱹ ᱪᱟᱞᱟᱜ ᱛᱮᱫᱚ ᱡᱟᱭᱡᱩᱜᱽ ᱡᱤᱭᱚᱱ ᱫᱚ ᱵᱟᱝ ᱧᱟᱢᱚᱜᱼᱟ ᱫᱩᱞᱟᱹᱲᱤᱭᱟᱹ᱾ ᱛᱤᱱ ᱦᱟᱹᱵᱤᱡ ᱟᱢᱟᱜ ᱡᱤᱭᱚᱱ ᱨᱮ ᱤᱥᱚᱨ ᱵᱚᱛᱚᱨ ᱵᱟᱝ ᱛᱟᱦᱮᱱᱟ, ᱛᱤᱱ ᱦᱟᱹᱵᱤᱡ ᱟᱢᱟᱜ ᱡᱤᱭᱚᱱ ᱨᱮ ᱡᱤᱥᱩ ᱢᱟᱹᱥᱤᱭᱟᱜ ᱚᱠᱟᱴᱟᱜ ᱮᱢ ᱦᱚᱨᱚᱜ ᱟᱠᱟᱫᱮ ᱚᱱᱟ ᱵᱟᱢ ᱡᱚᱜᱟᱲ ᱡᱚᱛᱚᱱᱟ, ᱩᱱ ᱦᱟᱹᱵᱤᱡ ᱟᱢ ᱫᱚ ᱡᱟᱭᱡᱩᱜᱽ ᱡᱤᱭᱚᱱ ᱨᱮᱱ ᱚᱫᱷᱤᱠᱟᱨ ᱫᱚ ᱵᱟᱢ ᱦᱩᱭ ᱫᱟᱲᱮᱭᱟᱜᱼᱟ᱾ ᱡᱟᱦᱟᱸ ᱞᱮᱠᱟ ᱜᱮ ᱦᱩᱭᱩᱜ ᱟᱢ ᱩᱱᱨᱮ, ᱛᱤᱱ ᱨᱮ ᱟᱢ ᱫᱚ ᱱᱚᱣᱟᱢ ᱵᱟᱰᱟᱭᱟ, ᱛᱤᱱᱨᱮ ᱱᱚᱣᱟᱢ ᱦᱩᱫᱤᱥᱟ, ᱱᱚᱣᱟ ᱟᱢᱟᱜ ᱡᱤᱭᱚᱱ ᱨᱮ ᱦᱩᱭᱩᱜᱼᱟ ᱢᱮᱱᱛᱮ, ᱡᱮ ᱤᱧ ᱫᱚ ᱱᱚᱣᱟ ᱫᱷᱟᱹᱨᱛᱤ ᱨᱮ ᱢᱤᱱᱟᱹᱧᱟ, ᱫᱷᱟᱹᱨᱛᱤ ᱨᱮᱱ ᱫᱚᱧ ᱵᱟᱝ ᱠᱟᱱᱟ, ᱤᱧ ᱫᱚ ᱤᱥᱚᱨ ᱨᱮᱱ ᱠᱟᱱᱟ᱾ ᱦᱮᱸ, ᱛᱟᱦᱮᱸ ᱠᱟᱹᱱᱟᱹᱧ ᱩᱱ ᱦᱤᱞᱳᱜ, ᱚᱠᱟ ᱦᱤᱞᱳᱜ ᱫᱚ ᱤᱧ ᱫᱚ ᱵᱟᱹᱲᱤᱡᱟᱜ ᱠᱤᱪᱨᱤᱡ ᱛᱟᱦᱮᱸ ᱠᱟᱱ ᱛᱤᱧᱟᱹ᱾ ᱵᱟᱹᱲᱤᱡᱟᱜ ᱠᱤᱪᱨᱤᱡ ᱫᱚ ᱠᱟᱱᱟ ᱨᱟᱸᱜᱟᱣ, ᱵᱟᱹᱲᱤᱡᱟᱜ ᱠᱤᱪᱨᱤᱡ ᱫᱚ ᱠᱟᱱᱟ ᱞᱟᱹᱲᱦᱟᱹᱭ, ᱵᱟᱹᱲᱤᱡᱟᱜ ᱠᱤᱪᱨᱤᱡ ᱫᱚ ᱠᱟᱱᱟ ᱢᱤᱢᱤᱫ ᱚᱱᱠᱟᱱ ᱠᱷᱟᱢᱫᱟ ᱠᱷᱟᱢᱫᱤ, ᱢᱤᱢᱤᱫ ᱵᱟᱹᱲᱤᱡᱟᱜ ᱚᱠᱟᱴᱟᱜ ᱟᱵᱚᱣᱟᱜ ᱡᱤᱭᱚᱱ ᱨᱮ ᱛᱟᱦᱮᱱ ᱠᱟᱱ ᱫᱩᱞᱟᱹᱲᱤᱭᱟᱹ ᱠᱚ, ᱱᱚᱣᱟ ᱡᱚᱛᱚ ᱵᱚᱡ ᱜᱤᱰᱤ ᱠᱟᱛᱮ ᱤᱥᱚᱨ ᱵᱟᱵᱟᱣᱟᱜ ᱫᱟᱭᱟ ᱫᱩᱞᱟᱹᱲ ᱤᱠᱟᱹ ᱠᱟᱠᱚ ᱢᱮ, ᱫᱟᱭᱟᱜ ᱢᱮ, ᱜᱚᱲᱚ ᱟᱠᱚ ᱢᱮ, ᱟᱨ ᱤᱥᱚᱨᱟᱜ ᱰᱟᱦᱟᱨ ᱨᱮ ᱡᱟᱣ ᱦᱤᱞᱳᱜ ᱛᱟᱲᱟᱢ ᱢᱮ, ᱟᱞᱚᱢ ᱮᱲᱮᱣᱟ, ᱟᱞᱚᱢ ᱨᱟᱸᱜᱟᱣᱟ, ᱟᱞᱚᱢ ᱤᱫᱨᱤᱜᱼᱟ᱾ ᱵᱟᱹᱭ ᱵᱟᱹᱭ ᱛᱮ, ᱢᱮᱛᱟᱜ ᱢᱮ, ᱮᱴᱟᱜ ᱠᱚ ᱵᱩᱜᱤᱭᱟᱜ ᱥᱚᱞᱦᱟ ᱮᱢᱟ ᱠᱚ ᱢᱮ, ᱠᱚᱭ ᱢᱮ, ᱡᱟᱣ ᱦᱤᱞᱳᱜ ᱯᱨᱚᱵᱷᱩ ᱵᱚᱛᱚᱨᱟᱭ ᱢᱮ᱾ ᱱᱚᱣᱟ ᱠᱚ ᱡᱚᱛᱚ ᱵᱩᱜᱤᱭᱟᱜ ᱠᱤᱪᱨᱤᱡ ᱠᱟᱱᱟ, ᱚᱱᱮ ᱚᱠᱟᱴᱟᱜ ᱫᱚ ᱵᱟᱭᱵᱮᱞᱮ ᱢᱮᱱᱮᱫ ᱠᱟᱱᱟ᱾ ᱛᱮᱦᱮᱧ ᱵᱚᱱ ᱧᱮᱞ ᱞᱮᱠᱷᱟᱡ ᱵᱚᱞᱮ, ᱡᱚᱦᱚᱱ ᱤᱭᱟᱹ ᱨᱮᱜᱮ ᱢᱮᱱᱮᱫ ᱠᱟᱱᱟ, ᱡᱩᱫᱤᱧ ᱫᱤᱥᱟᱹ ᱜᱚᱫ ᱮᱫ ᱠᱷᱟᱱ ᱱᱤᱛᱚᱜ ᱤᱧ ᱯᱟᱲᱦᱟᱣ ᱜᱚᱫ ᱵᱚᱱᱟ᱾ ᱟᱨ ᱚᱱᱟ ᱵᱚᱱ ᱧᱟᱢ ᱜᱚᱫ ᱞᱮᱠᱷᱟᱡ ᱫᱚ, ᱧᱟᱢ ᱜᱚᱫ ᱞᱮᱠᱷᱟᱡ ᱫᱚ, ᱦᱟᱯᱳᱭ, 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 ᱧᱟᱢᱮᱫ ᱠᱟᱱ ᱛᱟᱵᱚᱱᱟ᱾ ᱱᱚᱝᱠᱟ ᱚᱞ ᱟᱠᱟᱱᱟ᱾ ᱟᱫᱚ ᱫᱮᱞᱟ ᱵᱚᱱ ᱯᱟᱲᱦᱟᱣᱟ, ᱟᱨ ᱚᱱᱟ ᱫᱚᱵᱚᱱ ᱧᱟᱢ ᱫᱟᱲᱮᱭᱟᱜ ᱠᱟᱱᱟ, ᱢᱮᱛᱟᱜ ᱢᱮ, ᱪᱮᱫᱟᱜ ᱠᱤᱪᱨᱤᱡ ᱨᱮᱭᱟᱜ ᱵᱤᱥᱚᱭ ᱛᱮᱧ ᱨᱚᱲ ᱠᱟᱱᱟ᱾ ᱡᱚᱦᱚᱱ ᱡᱚᱦᱚᱱ ᱥᱚᱫᱚᱨ ᱢᱮᱛᱟᱜ ᱢᱮ 19 ᱨᱮᱭᱟᱜ, ᱡᱚᱦᱚᱱ ᱥᱚᱫᱚᱨ 19 ᱨᱮᱭᱟᱜ, ᱟᱨ ᱚᱱᱟ ᱨᱮᱭᱟᱜ ᱫᱚ ᱢᱮᱛᱟᱜ ᱢᱮ 8 ᱵᱚᱱ ᱧᱮᱞᱟ᱾ ᱟᱨ 8 ᱫᱚ ᱱᱚᱝᱠᱟ ᱚᱞ ᱟᱠᱟᱱᱟ, ᱵᱚᱞᱮ ᱚᱞ ᱟᱠᱟᱱᱟ ᱦᱤᱱᱫᱤ ᱛᱮ, ᱦᱳᱭ, ᱴᱷᱤᱠ ᱜᱮᱭᱟ, ᱱᱚᱝᱠᱟ ᱚᱞ ᱟᱠᱟᱱᱟ᱾ ᱜᱩᱱᱢᱟᱱ ᱡᱚᱦᱟᱨ, ᱡᱤᱥᱩ ᱢᱟᱹᱥᱤ ᱧᱩᱛᱩᱢ ᱤᱧ ᱯᱟᱲᱦᱟᱣ ᱟᱸᱡᱚᱢ ᱠᱟᱱᱟ᱾ उसको शुद्ध और चमकदार महीन मलमल पहनने का अधिकार दिया गया, क्योंकि उस महीन मलमल का अर्थ पवित्र लोगों की धर्म की काम है। ᱦᱟᱞᱮᱞᱩᱭᱟ᱾ ᱚᱱᱟ ᱢᱚᱡᱽ ᱠᱤᱪᱨᱤᱡ ᱨᱮᱭᱟᱜ ᱠᱟᱹᱢᱤ ᱫᱚ ᱠᱟᱱᱟ, ᱵᱚᱞᱮ ᱢᱚᱡᱽ ᱠᱤᱪᱨᱤᱡ ᱫᱚ ᱠᱟᱱᱟ ᱫᱷᱚᱨᱚᱢ ᱦᱚᱲᱟᱜ ᱵᱩᱜᱤ ᱠᱟᱹᱢᱤ, ᱫᱷᱚᱨᱚᱢ ᱦᱚᱲᱟᱜ ᱵᱩᱜᱤ ᱠᱟᱹᱢᱤ ᱠᱟᱱᱟ ᱫᱩᱞᱟᱹᱲᱤᱭᱟᱹ᱾ ᱚᱱᱟ ᱤᱭᱟᱹᱛᱮ ᱱᱤᱭᱟᱹ ᱜᱤᱧ ᱢᱮᱱᱮᱫ ᱠᱟᱱᱟ, ᱵᱚᱞᱮ ᱛᱮᱦᱮᱧ ᱟᱵᱚ ᱤᱥᱚᱨ ᱥᱮᱫ ᱠᱷᱚᱱ ᱚᱠᱟᱴᱟᱜ ᱡᱤᱥᱩ ᱢᱟᱹᱥᱤ ᱦᱚᱛᱮ ᱛᱮᱵᱚᱱ ᱱᱟᱣᱟ ᱟᱹᱨᱩ ᱟᱠᱟᱱ, ᱚᱱᱟ ᱫᱷᱚᱨᱚᱢ ᱦᱚᱲᱟᱜ ᱢᱤᱫᱴᱮᱱ ᱠᱟᱹᱢᱤ, ᱚᱱᱟ ᱫᱚ ᱢᱤᱫᱴᱮᱱ ᱠᱤᱪᱨᱤᱡ ᱠᱟᱱᱟ᱾ ᱢᱮᱱᱫᱟ, महीन मलमल पहनने का अधिकार दिया गया है। ᱟᱨ ᱫᱷᱚᱨᱚᱢ ᱦᱚᱲᱟᱜ ᱠᱟᱹᱢᱤ ᱫᱚ ᱢᱤᱫᱴᱮᱱ महीन मलमल अर्थ का है पवित्र लोगों की धर्म की काम। ᱢᱮᱛᱟᱜ ᱢᱮ, ᱚᱱᱟ ᱢᱚᱡᱽ ᱪᱟᱫᱚᱨ ᱥᱮ ᱢᱚᱡᱽ ᱢᱤᱦᱤ ᱢᱩᱥᱱᱟᱹ, ᱢᱚᱡᱽ ᱥᱚᱱᱚᱛ ᱠᱤᱪᱨᱤᱡ ᱨᱮᱭᱟᱜ ᱠᱟᱹᱢᱤ ᱫᱚ ᱠᱟᱱᱟ ᱫᱷᱚᱨᱚᱢ ᱦᱚᱲᱟᱜ ᱵᱩᱜᱤ ᱠᱟᱹᱢᱤ᱾ ᱚᱱᱟ ᱤᱭᱟᱹᱛᱮ ᱫᱩᱞᱟᱹᱲᱤᱭᱟᱹ ᱠᱚ, ᱱᱤᱭᱟᱹ ᱵᱟᱭᱵᱮᱞ ᱥᱮᱫ ᱚᱠᱟᱴᱟᱜ ᱞᱟᱹᱭ ᱟᱵᱚᱱ ᱠᱟᱱ, ᱱᱤᱭᱟᱹ ᱵᱚᱱ ᱦᱩᱥᱤᱭᱟᱹᱨᱚᱜ ᱢᱟ ᱡᱮ ᱛᱮᱦᱮᱧ ᱟᱢ ᱫᱚ ᱱᱚᱣᱟ ᱫᱷᱟᱹᱨᱛᱤ ᱨᱮᱱᱮᱢ ᱵᱟᱝ ᱠᱟᱱᱟ᱾ ᱡᱤᱥᱩᱢ ᱟᱛᱟᱝ ᱟᱠᱟᱫᱮᱭᱟ, ᱮᱴᱟᱜ ᱠᱚ ᱞᱟᱹᱜᱤᱫ ᱛᱮ ᱛᱟᱹᱠᱤᱡ ᱟᱱ ᱠᱟᱨᱚᱱ ᱟᱞᱚᱢ ᱵᱮᱱᱟᱜ ᱢᱟ, ᱮᱴᱟᱜ ᱠᱚ ᱞᱟᱹᱜᱤᱫ ᱛᱮ ᱵᱷᱚᱨᱟᱱ ᱠᱟᱨᱚᱱ ᱵᱮᱱᱟᱜ ᱢᱮ᱾ ᱛᱚ ᱤᱥᱚᱨ ᱵᱟᱵᱟ ᱫᱚ ᱟᱢᱮ ᱵᱷᱚᱨ ᱟᱢᱟ, ᱟᱨ ᱠᱷᱟᱡ ᱵᱷᱚᱨ ᱟᱞᱚᱵᱚᱱ ᱟᱥᱚᱜ ᱢᱟ᱾ ᱱᱚᱣᱟ ᱟᱞᱚᱢ ᱢᱮᱱᱟ ᱜᱤᱨᱡᱟᱹ ᱤᱧ ᱪᱟᱞᱟᱜ ᱠᱟᱱᱟ, ᱡᱤᱭᱚᱱᱤᱧ ᱧᱟᱢᱟ᱾ ᱱᱚᱣᱟ ᱟᱞᱚᱢ ᱢᱮᱱᱟ ᱤᱥᱟᱹᱭ ᱠᱟᱹᱱᱟᱹᱧ᱾ ᱤᱥᱟᱹᱭ ᱟᱨ ᱜᱤᱨᱡᱟᱹ ᱪᱟᱞᱟᱜ ᱛᱮ ᱡᱤᱭᱚᱱ ᱫᱚ ᱵᱟᱝ ᱧᱟᱢᱚᱜᱼᱟ᱾ ᱛᱤᱱ ᱦᱟᱹᱵᱤᱡ ᱟᱢ ᱫᱚ ᱡᱤᱥᱩ ᱢᱟᱹᱥᱤ ᱞᱟᱹᱜᱤᱫ ᱛᱮ ᱟᱢᱟᱜ ᱱᱚᱣᱟ ᱡᱟᱸᱜᱟ ᱵᱟᱢ ᱞᱟᱦᱟᱭᱟ, ᱛᱤᱱ ᱦᱟᱹᱵᱤᱡ ᱡᱤᱥᱩ ᱢᱟᱹᱥᱤ ᱞᱟᱹᱜᱤᱫ ᱛᱮ ᱟᱢᱟᱜ ᱢᱚᱪᱟ ᱵᱟᱢ ᱞᱟᱦᱟᱭᱟ, ᱛᱤᱱ ᱦᱟᱹᱵᱤᱡ ᱟᱢᱟᱜ ᱡᱤᱥᱩ ᱢᱟᱹᱥᱤ ᱞᱟᱹᱜᱤᱫ ᱛᱮ ᱟᱢᱟᱜ ᱡᱤᱭᱚᱱ ᱴᱳᱴᱟᱞᱤ ᱡᱤᱭᱚᱱ ᱜᱮ ᱵᱟᱢ ᱮᱢᱟ, ᱩᱱ ᱦᱟᱹᱵᱤᱡ ᱡᱤᱭᱚᱱ ᱫᱚ ᱵᱟᱢ ᱧᱟᱢᱟ᱾ ᱮᱱᱛᱮ ᱜᱤᱨᱡᱟᱹ ᱫᱚ ᱡᱚᱛᱚ ᱦᱚᱲ ᱜᱮᱠᱚ ᱪᱟᱞᱟᱜ ᱠᱟᱱᱟ, ᱢᱮᱱᱠᱷᱟᱱ ᱜᱤᱨᱡᱟᱹ ᱠᱷᱚᱡ, ᱜᱤᱨᱡᱟᱹ ᱢᱟᱵᱚᱱ ᱪᱟᱞᱟᱜ ᱠᱟᱱ ᱜᱮ, ᱢᱮᱱᱠᱷᱟᱱ ᱱᱤᱭᱟᱹ ᱜᱮ ᱢᱮᱢᱮᱱ ᱥᱟᱱᱟᱭᱮᱫᱤᱧ ᱠᱟᱱᱟ, ᱜᱤᱨᱡᱟᱹ ᱢᱟᱵᱚᱱ ᱪᱟᱞᱟᱜ ᱠᱟᱱ ᱜᱮ, ᱢᱮᱱᱠᱷᱟᱱ ᱤᱥᱚᱨᱟᱜ ᱠᱟᱛᱷᱟ ᱟᱵᱚ ᱨᱮ ᱡᱮ ᱵᱟᱝ ᱧᱮᱞᱚᱜ ᱠᱟᱱ, ᱟᱹᱰᱤ ᱩᱛᱟᱹᱨ ᱵᱚᱱ ᱧᱮᱞᱟ᱾ ᱟᱭᱢᱟ, ᱤᱧ ᱦᱚᱸ ᱟᱹᱰᱤ ᱢᱚᱡᱽ ᱤᱧ, ᱱᱩᱭᱮ ᱦᱮᱡ ᱞᱮᱱᱟ, ᱟᱹᱰᱤ ᱢᱚᱡᱽ ᱤᱥᱚᱨᱟᱜ ᱠᱟᱛᱷᱟ ᱞᱮ ᱟᱸᱡᱚᱢ ᱠᱮᱫᱟ, ᱱᱩᱭᱮ ᱦᱮᱡ ᱞᱮᱱᱟ, ᱟᱹᱰᱤ ᱢᱚᱡᱽ ᱤᱥᱚᱨᱟᱜ ᱠᱟᱛᱷᱟ ᱞᱮ ᱟᱸᱡᱚᱢ ᱠᱮᱫᱟ᱾ ᱪᱮᱫ ᱯᱮ ᱟᱸᱡᱚᱢ ᱠᱮᱫᱟ ᱥᱮ ᱯᱮ ᱚᱱᱟ ᱨᱮᱯᱮ ᱛᱟᱲᱟᱢᱟ? ᱟᱸᱡᱚᱢ ᱫᱚ ᱢᱚᱡᱽ ᱜᱮ ᱵᱩᱡᱷᱟᱹᱜᱼᱟ᱾ ᱤᱧ ᱦᱚᱸ ᱵᱟᱡᱟᱨ ᱨᱮ ᱢᱤᱫᱴᱮᱡ ᱡᱤᱱᱤᱥ ᱤᱧ ᱧᱮᱞ ᱞᱮᱫᱟ, ᱠᱤᱨᱤᱧ ᱥᱟᱱᱟ ᱞᱤᱫᱤᱧᱟ, ᱟᱹᱰᱤ ᱢᱚᱡᱽ ᱡᱤᱱᱤᱥ ᱤᱧ ᱧᱮᱞ ᱠᱮᱫᱟ᱾ ᱟᱫᱚ ᱠᱷᱟᱹᱞᱤ ᱪᱮᱫ ᱧᱮᱞ ᱜᱮ, ᱚᱱᱟ ᱛᱤᱨᱮᱢ ᱠᱤᱨᱤᱧᱟ, ᱩᱱ ᱦᱤᱞᱳᱜ ᱮᱢ, ᱚᱠᱟ ᱦᱤᱞᱳᱜ ᱮᱢ ᱠᱤᱨᱤᱧᱟ, ᱮᱱ ᱦᱤᱞᱳᱜ ᱟᱢ ᱫᱚ ᱢᱚᱡᱽ ᱮᱢ ᱵᱩᱡᱷᱟᱹᱣᱟ, ᱦᱮᱸ, ᱮᱱ ᱦᱤᱞᱳᱜ ᱠᱤᱨᱤᱧ ᱩᱛᱟᱹᱨ ᱠᱮᱫᱟᱢ᱾ ᱛᱮᱦᱮᱧ ᱤᱥᱚᱨᱟᱜ ᱠᱟᱛᱷᱟ ᱫᱚ ᱚᱱᱠᱟ ᱠᱟᱱᱟ, ᱟᱹᱰᱤ ᱢᱚᱡᱽ ᱮ ᱞᱟᱹᱭ ᱠᱮᱫᱟ, ᱟᱨᱦᱚᱸ ᱦᱮᱡ ᱵᱟᱲᱟᱜ ᱢᱮ ᱯᱟᱥᱴᱚᱨ, ᱚᱱᱠᱟ ᱫᱚ ᱵᱟᱝ᱾ ᱩᱱᱤ ᱚᱠᱟᱭ ᱞᱟᱹᱭ ᱠᱮᱫ, ᱚᱱᱟ ᱠᱟᱛᱷᱟ ᱟᱢ ᱛᱟᱲᱟᱢᱟᱜ ᱦᱩᱭᱩᱜ ᱛᱟᱢᱟ᱾ ᱩᱱᱤ ᱚᱠᱟᱭ ᱞᱟᱹᱭ ᱠᱮᱫ, ᱚᱱᱟ ᱠᱟᱛᱷᱟ ᱟᱢ ᱡᱤᱭᱚᱱ ᱨᱮ ᱟᱢ ᱟᱯᱱᱟᱨ ᱦᱩᱭᱩᱜ ᱛᱟᱢᱟ᱾ ᱩᱱᱤ ᱚᱠᱟᱭ ᱞᱟᱹᱭ ᱠᱮᱫ, ᱚᱱᱟ ᱠᱟᱛᱷᱟ ᱟᱢ ᱡᱤᱭᱚᱱ ᱨᱮ ᱟᱯᱱᱟᱨ ᱦᱩᱭᱩᱜ ᱛᱟᱢᱟ, ᱫᱩᱞᱟᱹᱲᱤᱭᱟᱹ᱾ ᱟᱨ ᱵᱟᱠᱷᱟᱡ ᱫᱚ ᱛᱮᱦᱮᱧ ᱡᱟᱦᱟᱱᱟᱜ ᱜᱮ ᱟᱢ ᱚᱠᱟᱴᱟᱜ ᱵᱚᱞᱮ ᱩᱱᱤ ᱞᱟᱹᱭ ᱠᱮᱫᱟ, ᱩᱱᱤ ᱟᱸᱡᱚᱢ ᱠᱮᱫᱟᱢ, ᱚᱠᱟᱴᱟᱜ ᱞᱟᱹᱭᱮᱫ ᱠᱟᱱ, ᱚᱠᱟᱴᱟᱜ ᱞᱟᱹᱭᱟᱫ ᱵᱚᱱᱟ, ᱟᱸᱡᱚᱢ ᱠᱮᱫᱟ ᱵᱚᱱ, ᱮᱠᱮᱱ ᱟᱹᱰᱤ ᱢᱚᱡᱽ ᱫᱚ ᱵᱟᱝ, ᱚᱱᱟ ᱢᱚᱡᱽ ᱛᱮᱫ ᱫᱚ ᱟᱢ ᱟᱯᱱᱟᱨ ᱦᱩᱭᱩᱜ ᱛᱟᱢᱟ᱾ ᱢᱚᱡᱽ ᱢᱟ ᱥᱟᱱᱟᱢ ᱦᱚᱲ ᱠᱚ ᱢᱮᱱ, ᱟᱹᱰᱤ ᱢᱚᱡᱮ ᱞᱟᱹᱭ ᱠᱮᱫᱟ, ᱞᱟᱹᱭ ᱫᱚ ᱵᱟᱝ, ᱞᱟᱹᱭ ᱢᱟᱭ ᱞᱟᱹᱭ ᱠᱮᱫ, ᱟᱢ ᱚᱱᱟ ᱟᱸᱡᱚᱢ ᱠᱟᱛᱮ ᱚᱱᱟᱢ ᱥᱮᱱᱟᱜᱼᱟ ᱥᱮ ᱵᱟᱝ? ᱥᱮᱱᱟᱜ ᱠᱷᱟᱱ ᱮᱱ ᱦᱤᱞᱳᱜ ᱠᱷᱚᱱ ᱟᱢ ᱫᱚ ᱤᱥᱥᱚᱨ ᱨᱮᱱ ᱦᱚᱯᱚᱱᱮᱢ ᱦᱩᱭᱱᱟ᱾ ᱱᱚᱣᱟ ᱫᱷᱟᱹᱨᱛᱤ ᱨᱮᱱ ᱫᱚᱢ ᱵᱟᱝ ᱠᱟᱱᱟ, ᱤᱥᱥᱚᱨ ᱨᱮᱱ ᱦᱚᱯᱚᱱ ᱠᱟᱱᱟᱢ᱾ ᱥᱮᱱᱟᱜ ᱡᱟᱹᱨᱩᱲᱟ᱾ ᱥᱮᱱᱟᱜ ᱠᱷᱟᱡ ᱫᱚᱢ ᱠᱤᱨᱤᱧ ᱩᱛᱟᱹᱨ ᱠᱮᱫᱟ ᱚᱱᱟ ᱠᱟᱛᱷᱟ ᱫᱚ, ᱟᱢᱮᱢ ᱟᱯᱱᱟᱨ ᱩᱛᱟᱹᱨ ᱠᱮᱫᱟ ᱫᱩᱞᱟᱹᱲᱤᱭᱟᱹ ᱠᱚ᱾ ᱮᱠᱮᱱ ᱜᱤᱨᱡᱟᱹ ᱪᱟᱞᱟᱜ ᱟᱨ ᱤᱥᱟᱹᱭᱚᱜ ᱛᱮᱫᱚ ᱟᱞᱚᱢ ᱟᱥᱚᱜᱼᱟ ᱢᱮᱱᱛᱮ ᱤᱧ ᱫᱚ ᱡᱟᱭᱡᱩᱜᱽ ᱡᱤᱭᱚᱱᱤᱧ ᱧᱟᱢᱟ᱾ ᱜᱤᱨᱡᱟᱹ ᱪᱟᱞᱟᱜ ᱟᱨ ᱤᱥᱟᱹᱭᱚᱜ ᱛᱮᱫᱚ ᱡᱟᱭᱡᱩᱜᱽ ᱡᱤᱭᱚᱱ ᱵᱟᱝ ᱧᱟᱢᱚᱜᱼᱟ᱾ ᱤᱥᱚᱨᱟᱜ ᱡᱟᱭᱡᱩᱜᱽ ᱡᱤᱭᱚᱱ ᱥᱮ ᱤᱥᱚᱨᱟᱜ ᱨᱟᱡᱽ ᱫᱚ ᱩᱱᱠᱩ ᱠᱚ ᱧᱟᱢᱟ, ᱚᱱᱮ ᱚᱠᱚᱭ ᱫᱚᱠᱚ ᱤᱥᱚᱨ ᱨᱮᱱ ᱠᱟᱱᱟ᱾ ᱟᱫᱚ ᱫᱩᱞᱟᱹᱲᱤᱭᱟᱹ ᱠᱚ, ᱱᱤᱭᱟᱹ ᱠᱚ ᱠᱟᱛᱷᱟ ᱟᱭᱢᱟ ᱩᱛᱟᱹᱨ ᱦᱟᱱᱛᱮ ᱱᱟᱛᱮ ᱠᱷᱚᱱ ᱞᱟᱹᱭᱟᱫ ᱵᱚᱱᱟ, ᱟᱵᱚᱣᱟᱜ ᱞᱟᱵᱷ ᱞᱟᱹᱜᱤᱫ ᱜᱮ᱾ ᱚᱠᱟᱴᱟᱜ ᱟᱛᱢᱟ ᱡᱤᱭᱚᱱ ᱤᱥᱚᱨᱟᱜ ᱨᱟᱡᱽ ᱨᱮ ᱵᱚᱞᱚᱜ ᱛᱟᱵᱚᱱᱟ, ᱤᱥᱚᱨᱟᱜ ᱨᱟᱡᱽ ᱨᱮ ᱟᱵᱚ ᱡᱤᱨᱟᱹᱣ ᱵᱚᱱ ᱧᱟᱢ ᱠᱷᱟᱱ, ᱥᱩᱞᱩᱠ ᱵᱚᱱ ᱧᱟᱢ ᱠᱷᱟᱱ, ᱜᱷᱟᱨᱚᱸᱡᱽ ᱨᱮᱦᱚᱸ, ᱥᱚᱢᱟᱡᱽ ᱨᱮ, ᱥᱮ ᱵᱚᱱ ᱧᱟᱢᱟ ᱟᱵᱚᱣᱟᱜ ᱯᱚᱨᱤᱵᱟᱨ ᱨᱮ, ᱥᱟᱶ ᱥᱟᱶᱛᱮ ᱤᱥᱚᱨᱟᱜ ᱨᱟᱡᱽ ᱨᱮ ᱟᱵᱚ ᱵᱚᱱ ᱵᱚᱞᱚ ᱫᱟᱲᱮᱭᱟᱜᱼᱟ᱾ ᱮᱠᱮᱱ ᱢᱤᱫᱴᱮᱡ ᱞᱟᱹᱜᱤᱫ ᱛᱮᱜᱮ, ᱟᱢ ᱟᱛᱟᱝ ᱟᱠᱟᱫᱮ ᱡᱤᱥᱩ ᱢᱟᱹᱥᱤ, ᱚᱱᱟ ᱡᱤᱥᱩ ᱢᱟᱹᱥᱤ ᱟᱛᱟᱝ ᱡᱤᱭᱚᱱ ᱟᱢ ᱡᱚᱜᱟᱣ ᱡᱚᱛᱚᱱ ᱡᱟᱹᱨᱩᱲ ᱛᱟᱢᱟ᱾ ᱟᱨ ᱛᱤᱱ ᱦᱟᱹᱵᱤᱡ ᱵᱟᱢ ᱡᱚᱜᱟᱣᱟ, ᱛᱚ ᱩᱱ ᱦᱟᱹᱵᱤᱡ ᱫᱚ ᱟᱢ ᱫᱚ ᱟᱞᱚᱢ ᱢᱮᱱᱟ ᱡᱮ ᱤᱥᱚᱨ ᱨᱮᱱ ᱦᱚᱯᱚᱱ ᱠᱟᱹᱱᱟᱹᱧ ᱫᱩᱞᱟᱹᱲᱤᱭᱟᱹ ᱠᱚ᱾ ᱮᱱᱛᱮ ᱪᱮᱫᱟᱜ? ᱤᱥᱚᱨ ᱫᱚ ᱟᱭᱟᱜ ᱠᱟᱹᱢᱤ ᱞᱟᱹᱜᱤᱫ ᱱᱚᱣᱟ ᱫᱷᱟᱹᱨᱛᱤ ᱛᱮ ᱠᱩᱞ ᱟᱠᱟᱫ ᱵᱚᱱᱟ᱾ ᱡᱟᱦᱟᱸ ᱞᱮᱠᱟᱱ ᱯᱚᱨᱤᱥᱛᱷᱤᱛᱤ ᱨᱮᱜᱮ ᱵᱚᱱ ᱛᱟᱦᱮᱱ ᱠᱟᱱ, ᱱᱤᱭᱟᱹ ᱵᱟᱰᱟᱭ ᱢᱮ, ᱟᱢ ᱫᱚ ᱤᱥᱚᱨ ᱨᱮᱱ ᱦᱚᱯᱚᱱ ᱠᱟᱱᱟᱢ᱾ ᱱᱤᱭᱟᱹ ᱵᱟᱰᱟᱭ ᱢᱮ, ᱟᱢ ᱫᱚ ᱤᱥᱚᱨᱟᱜ ᱨᱟᱡᱽ ᱨᱮ ᱟᱢ ᱫᱚ ᱛᱟᱲᱟᱢ ᱦᱩᱭᱩᱜ ᱛᱟᱢᱟ᱾ ᱟᱨ ᱵᱟᱠᱷᱟᱡ ᱛᱮᱦᱮᱧ ᱚᱱᱟ ᱢᱟᱨᱮ ᱠᱤᱪᱨᱤᱡ ᱜᱮ, ᱚᱱᱟ ᱥᱮᱫᱟᱭ ᱠᱤᱪᱨᱤᱡ ᱜᱮ, ᱚᱱᱟ ᱵᱟᱹᱲᱤᱡ ᱵᱟᱹᱲᱤᱡᱟᱜ ᱨᱮᱜᱮ ᱵᱚᱱ ᱛᱟᱦᱮᱱ ᱠᱟᱱᱟ᱾ ᱱᱟᱣᱟ ᱠᱤᱪᱨᱤᱡ ᱡᱤᱥᱩᱭ ᱟᱹᱜᱩ ᱠᱟᱣᱟᱫ ᱵᱚᱱᱟ ᱱᱚᱣᱟ ᱫᱷᱟᱹᱨᱛᱤ ᱛᱮ, ᱱᱟᱣᱟ ᱡᱤᱭᱚᱱᱮ ᱟᱹᱜᱩ ᱠᱟᱣᱟᱫ ᱵᱚᱱᱟ ᱫᱩᱞᱟᱹᱲᱤᱭᱟᱹ, ᱚᱱᱟ ᱵᱚᱱ ᱦᱚᱨᱚᱜ ᱡᱚᱝᱟᱜ ᱢᱟ ᱟᱨ ᱫᱮᱞᱟ ᱵᱚᱱ ᱱᱟᱣᱟ ᱰᱟᱦᱟᱨ ᱨᱮᱵᱚᱱ ᱛᱟᱲᱟᱢ ᱢᱟ᱾ ᱮᱱ ᱦᱤᱞᱳᱜ ᱠᱷᱚᱡ ᱟᱢᱟᱜ ᱟᱥᱚᱞ ᱡᱤᱭᱚᱱ ᱫᱚ ᱮᱛᱚᱦᱚᱵᱚᱜ ᱠᱟᱱᱟ, ᱚᱠᱟ ᱦᱤᱞᱳᱜ ᱠᱷᱚᱡ ᱟᱢ ᱡᱤᱥᱩᱭᱮᱢ ᱢᱚᱡᱽ ᱛᱮᱢ ᱵᱟᱰᱟᱭ ᱠᱮᱫᱮᱭᱟ ᱟᱨ ᱚᱱᱟ ᱚᱠᱟᱴᱟᱜ ᱡᱤᱥᱩᱣᱟᱜ ᱰᱟᱦᱟᱨ ᱠᱟᱱ, ᱚᱱᱟ ᱨᱮ ᱛᱟᱲᱟᱢ ᱮᱦᱚᱵᱚᱜ ᱠᱟᱱᱟ᱾ ᱮᱱ ᱦᱤᱞᱳᱜ ᱠᱷᱚᱡ ᱟᱢᱟᱜ ᱟᱥᱚᱞ ᱱᱟᱣᱟ ᱰᱟᱦᱟᱨ, ᱟᱥᱚᱞ ᱥᱚᱱᱚᱛ ᱰᱟᱦᱟᱨ ᱫᱚ ᱮᱱ ᱦᱤᱞᱳᱜ ᱠᱷᱚᱡ ᱟᱢᱟᱜ ᱮᱦᱚᱵᱚᱜ ᱠᱟᱱᱟ᱾ ᱟᱫᱚ ᱱᱚᱣᱟ ᱠᱚ ᱠᱟᱛᱷᱟ ᱛᱮ ᱤᱥᱚᱨ ᱵᱟᱵᱟ ᱟᱵᱚ ᱥᱟᱱᱟᱢ ᱠᱚ ᱜᱚᱲᱚ ᱟᱨᱮ ᱵᱷᱚᱨ ᱵᱚᱱ ᱢᱟ, ᱟᱨ ᱟᱯᱮ ᱦᱚᱸ ᱤᱥᱚᱨᱮ ᱵᱷᱚᱨ ᱟᱯᱮ ᱢᱟ᱾ ᱠᱚᱭ ᱡᱚᱝ ᱨᱮ ᱡᱟᱵ ᱯᱮ ᱫᱤᱥᱟᱹᱭᱤᱧᱟᱹ ᱡᱮ ᱤᱧ ᱦᱚᱸ ᱟᱨᱦᱚᱸ ᱤᱥᱚᱨᱟᱜ ᱠᱟᱛᱷᱟ ᱨᱮᱧ ᱞᱟᱦᱟᱜ ᱢᱟ, ᱟᱨᱦᱚᱸ ᱤᱥᱚᱨᱟᱜ ᱠᱟᱛᱷᱟ ᱢᱚᱡᱽ ᱛᱮᱧ ᱯᱟᱲᱦᱟᱣ ᱫᱟᱲᱮᱭᱟᱜ ᱢᱟ, ᱟᱨ ᱤᱧ ᱟᱨᱦᱚᱸᱧ ᱵᱩᱡᱷᱟᱹᱣ ᱫᱟᱲᱮᱭᱟᱜ ᱢᱟ, ᱥᱟᱶ ᱥᱟᱶᱛᱮ ᱟᱨᱦᱚᱸᱧ ᱡᱮᱢᱚᱱ ᱤᱥᱚᱨᱟᱜ ᱠᱟᱛᱷᱟ ᱟᱨᱵᱚᱱ ᱟᱸᱡᱚᱢ ᱢᱟ, ᱪᱮᱫ ᱢᱟᱵᱚᱱ, ᱟᱨ ᱚᱱᱟ ᱥᱮᱫ ᱞᱮᱠᱟᱛᱮ ᱤᱥᱚᱨᱟᱜ ᱵᱩᱜᱤ ᱠᱟᱹᱢᱤ, ᱤᱥᱚᱨᱟᱜ ᱵᱷᱟᱹᱜᱤᱭᱟᱜ ᱨᱮ, ᱤᱥᱚᱨ ᱚᱠᱟᱭ ᱠᱩᱥᱤᱭᱟᱜ ᱠᱟᱱ, ᱤᱥᱚᱨᱟᱜ ᱢᱚᱦᱤᱢᱟ ᱞᱟᱹᱜᱤᱫ ᱛᱮ ᱞᱟᱦᱟ ᱥᱮᱫ ᱵᱚᱱ ᱛᱟᱲᱟᱢ ᱫᱟᱲᱮᱭᱟᱜᱼᱟ᱾ ᱟᱨ ᱟᱹᱰᱤ ᱩᱛᱟᱹᱨ ᱵᱚᱭᱦᱟ ᱢᱤᱥᱨᱟ ᱠᱚ ᱚᱱᱮ ᱚᱠᱚᱭ ᱫᱚ ᱥᱚᱭᱛᱟᱱᱟᱜ ᱨᱟᱡᱽ ᱨᱮᱠᱚ ᱡᱤᱣᱮᱫᱚᱜ ᱠᱟᱱ, ᱟᱹᱰᱤ ᱩᱛᱟᱹᱨ ᱵᱚᱭᱦᱟ ᱢᱤᱥᱨᱟ ᱠᱚ ᱚᱱᱮ ᱚᱠᱚᱭ ᱫᱚ ᱵᱟᱹᱲᱤᱡᱟᱜ ᱨᱮ ᱢᱮᱱᱟᱜ ᱠᱚ, ᱩᱱᱠᱩ ᱢᱟᱨᱥᱟᱞ ᱛᱮᱵᱚᱱ ᱟᱹᱜᱩ ᱫᱟᱲᱮᱭᱟᱠᱚ, ᱵᱩᱜᱤᱭᱟᱜ ᱨᱮᱵᱚᱱ ᱟᱹᱜᱩ ᱫᱟᱲᱮᱭᱟᱠᱚ᱾ ᱱᱤᱭᱟᱹ ᱠᱚ ᱠᱟᱛᱷᱟ ᱛᱮ ᱤᱥᱚᱨ ᱵᱟᱵᱟ ᱥᱟᱱᱟᱢ ᱠᱚ ᱜᱚᱲᱚ ᱟᱨᱮ ᱵᱷᱚᱨ ᱯᱩᱨ ᱢᱟ᱾ ᱤᱥᱚᱨᱮ ᱵᱷᱚᱨ ᱟᱯᱮ ᱢᱟ, ᱡᱤᱥᱩ ᱢᱟᱹᱥᱤ ᱧᱩᱛᱩᱢ ᱛᱮ ᱱᱚᱣᱟᱧ ᱠᱞᱮᱢᱮᱫ ᱠᱟᱱᱟ ᱟᱯᱮ ᱞᱟᱹᱜᱤᱫ ᱛᱮ᱾ ᱤᱥᱚᱨᱮ ᱵᱷᱚᱨ ᱟᱯᱮ ᱢᱟ, ᱤᱥᱚᱨᱮ ᱟᱯᱮᱭᱟᱜ ᱚᱱᱛᱚᱨ ᱨᱮ ᱨᱚᱲ ᱢᱟ, ᱠᱟᱹᱢᱤ ᱢᱟᱭ, ᱦᱟᱸ, ᱟᱨ ᱚᱱᱟ ᱥᱮᱫ ᱞᱮᱠᱟᱛᱮ ᱟᱵᱚ ᱚᱱᱮ ᱚᱱᱟ ᱡᱤᱭᱚᱱ ᱵᱚᱱ ᱦᱚᱨᱚᱜ ᱡᱚᱝᱟᱜ ᱢᱟ, ᱚᱱᱮ ᱚᱠᱟᱴᱟᱜ ᱫᱚ ᱡᱤᱥᱩ ᱱᱚᱣᱟ ᱫᱷᱟᱹᱨᱛᱤ ᱛᱮ ᱟᱹᱜᱩ ᱠᱚᱣᱟᱜ ᱵᱚᱱ᱾ ᱫᱩᱞᱟᱹᱲᱤᱭᱟᱹ ᱠᱚ, ᱟᱹᱰᱤ ᱦᱟᱨᱠᱮᱛ ᱥᱟᱥᱮᱛ ᱮ ᱥᱟᱦᱟᱣ ᱞᱮᱫᱟ, ᱟᱵᱚ ᱟᱭᱟᱜ ᱢᱟᱭᱟᱢᱮ ᱡᱚᱨᱚ ᱞᱮᱫᱟ ᱫᱩᱞᱟᱹᱲᱤᱭᱟᱹ᱾ ᱚᱱᱟ ᱥᱮᱫ ᱩᱱᱤᱭᱟᱜ ᱢᱟᱭᱟᱢ ᱫᱚ ᱟᱹᱣᱲᱤᱭᱟᱜ ᱫᱚ ᱵᱟᱝ ᱡᱮᱢᱚᱱ ᱦᱩᱭᱩᱜ ᱢᱟ, ᱟᱢ ᱟᱨ ᱤᱧ ᱞᱟᱹᱜᱤᱫ ᱡᱮᱢᱚᱱ ᱫᱟᱢᱟᱱᱟᱜ ᱩᱱᱨᱮ ᱦᱩᱭᱩᱜᱼᱟ, ᱛᱤᱱᱨᱮ ᱟᱢ ᱫᱚ ᱩᱱᱤᱭᱟᱜ ᱢᱟᱭᱟᱢ ᱨᱮᱭᱟᱜ ᱵᱷᱮᱞᱩᱢ ᱵᱟᱰᱟᱭᱟ ᱡᱮ ᱚᱱᱟ ᱢᱟᱭᱟᱢ ᱫᱚ ᱫᱟᱢᱟᱱᱟᱜ ᱢᱟᱭᱟᱢ ᱛᱟᱦᱮᱸ ᱠᱟᱱᱟ᱾ ᱡᱟᱦᱟᱱᱟᱜ ᱠᱤᱨᱤᱧ ᱠᱟᱛᱮᱫ ᱡᱩᱫᱤ ᱵᱟᱢ ᱡᱚᱜᱟᱲ ᱡᱚᱛᱚᱱ ᱞᱮᱠᱷᱟᱡ, ᱚᱱᱟ ᱨᱮᱭᱟᱜ ᱵᱷᱮᱞᱩ ᱵᱟᱢ ᱵᱩᱡᱷᱟᱹᱣᱟ᱾ ᱛᱤᱨᱮᱢ ᱡᱚᱜᱟᱲ ᱡᱚᱛᱚᱱᱟ, ᱛᱤᱨᱮ ᱫᱟᱢᱮᱢ ᱮᱢ ᱟᱠᱟᱫ, ᱚᱱᱟᱢ ᱵᱩᱡᱷᱟᱹᱣᱟ, ᱛᱚᱵᱮ ᱟᱹᱱᱤᱡ ᱟᱢ ᱡᱚᱜᱟᱲ ᱡᱚᱛᱚᱱᱮᱢ ᱮᱦᱚᱵᱟ᱾ ᱢᱤᱫᱴᱮᱱ ᱪᱮᱭᱟᱨ ᱡᱩᱫᱤ ᱟᱹᱜᱩ ᱠᱟᱛᱮᱢ ᱛᱟᱣᱟᱜ ᱵᱟᱲᱟᱭ ᱠᱷᱟᱡ, ᱪᱮᱫ ᱞᱮᱠᱟ ᱟᱹᱭᱠᱟᱹᱜᱼᱟ? ᱚᱱᱟ ᱪᱮᱭᱟᱨ ᱛᱤᱱᱨᱮᱢ ᱡᱚᱛᱚᱱᱟ, ᱪᱮᱭᱟᱨ ᱛᱤᱱᱨᱮᱢ ᱡᱚᱛᱚᱱᱟ, ᱩᱱ ᱦᱤᱞᱳᱜ ᱫᱚᱢ, ᱪᱮᱫᱟᱜ ᱮᱢ ᱡᱚᱛᱚᱱ ᱫᱟ? ᱮᱱᱛᱮᱫ ᱫᱟᱢᱮᱢ ᱮᱢ ᱟᱠᱟᱫᱼᱟ᱾ ᱛᱮᱦᱮᱧ ᱚᱱᱟᱛᱮ ᱡᱚᱛᱚᱱ ᱡᱟᱹᱨᱩᱲᱟ᱾ ᱱᱚᱣᱟ ᱡᱤᱥᱩ ᱢᱟᱭᱟᱢᱮ ᱡᱚᱨᱚ ᱟᱠᱟᱫ, ᱱᱚᱣᱟ ᱥᱚᱱᱚᱛ ᱢᱟᱭᱟᱢ ᱛᱮ ᱠᱤᱨᱤᱧ ᱠᱮᱫ ᱵᱚᱱ, ᱱᱚᱣᱟ ᱢᱚᱡᱽ ᱡᱤᱭᱚᱱ, ᱱᱚᱣᱟ ᱫᱚ ᱡᱚᱛᱚᱱ ᱨᱮᱭᱟᱜ ᱡᱟᱹᱨᱩᱲ ᱢᱮᱱᱟᱜ ᱛᱟᱵᱚᱱᱟ ᱫᱩᱞᱟᱹᱲᱤᱭᱟᱹ ᱠᱚ᱾ ᱤᱥᱚᱨ ᱵᱟᱵᱟ ᱜᱩᱱᱢᱟᱱ ᱡᱚᱦᱟᱨ ᱦᱩᱭᱩᱜ ᱛᱟᱭ ᱢᱟ᱾ ᱟᱯᱮ ᱤᱥᱚᱨᱮ ᱵᱷᱚᱨ ᱟᱯᱮ ᱢᱟ᱾ ᱡᱟᱣ ᱦᱤᱞᱳᱜ ᱠᱚᱭᱡᱚᱝ ᱦᱩᱭᱩᱜᱼᱟ, ᱡᱟᱣ ᱦᱤᱞᱳᱜ ᱠᱚᱭᱡᱚᱝ ᱯᱮ, ᱡᱟᱣ ᱦᱤᱞᱳᱜ ᱯᱨᱚᱵᱷᱩ ᱨᱮ ᱞᱟᱦᱟᱜ ᱯᱮ, ᱡᱟᱣ ᱦᱤᱞᱳᱜ ᱯᱨᱚᱵᱷᱩᱣᱟᱜ ᱠᱟᱛᱷᱟ ᱨᱮ ᱟᱨᱦᱚᱸ ᱞᱟᱦᱟᱜ ᱛᱟᱵᱚᱱ ᱯᱮ, ᱡᱮᱢᱚᱱ ᱜᱷᱟᱨᱚᱸᱡᱽ ᱨᱮᱦᱚᱸ ᱥᱩᱞᱩᱠ ᱵᱚᱱ ᱛᱟᱦᱮᱱ ᱟᱨ ᱤᱥᱚᱨᱟᱜ ᱨᱟᱡᱽ ᱵᱚᱱ ᱟᱵᱚ ᱦᱚᱛᱮ ᱛᱮ ᱯᱟᱥᱱᱟᱣ ᱛᱟᱭ ᱢᱟ᱾ ᱢᱟ ᱡᱚᱛᱚ ᱠᱚ ᱡᱚᱭ ᱢᱟᱹᱥᱤ᱾